ᱩᱱ ᱥᱚᱢᱚᱭ ᱥᱟᱱᱛᱟᱞᱤ ᱵᱷᱟᱥᱟ ᱢᱳᱨᱪᱟ ᱵᱮᱱᱟᱣ ᱟᱠᱟᱱᱟ᱾ ᱵᱩᱡᱽ ᱫᱟᱢ? ᱟᱪᱪᱷᱟ, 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 ᱟᱪᱪᱷᱟ᱾ ᱚᱱᱟ ᱥᱟᱱᱛᱟᱞᱤ ᱵᱷᱟᱥᱟ ᱢᱳᱨᱪᱟ 350ᱴᱤ ᱥᱚᱝᱜᱚᱴᱷᱚᱱ ᱮᱥᱮᱠᱟ ᱞᱮᱠᱟᱱᱟᱜ ᱜᱚᱴᱟ ᱤᱱᱰᱤᱭᱟ ᱨᱮᱱᱟᱜ, ᱚᱸᱰᱮ ᱠᱚ ᱯᱨᱮᱥᱤᱰᱮᱱᱴ ᱠᱮᱫᱮᱭᱟ ᱠᱚ᱾ ᱦᱮᱸ᱾ ᱟᱪᱪᱷᱟ᱾ ᱥᱟᱞᱠᱷᱟᱱ ᱢᱩᱨᱢᱩ ᱜᱚᱢᱠᱮ᱾ ᱦᱮᱸ᱾ ᱟᱪᱪᱷᱟ᱾ ᱟᱨ ᱚᱱᱟ ᱞᱟᱦᱟ ᱨᱮᱦᱚᱸ ᱠᱤᱱᱛᱩ ᱯᱚᱥᱪᱤᱢ ᱵᱟᱝᱞᱟ ᱠᱷᱚᱱ ᱱᱩᱠᱩ ᱨᱩᱯᱪᱟᱸᱫᱽ ᱥᱚᱨᱮᱱ, ᱥᱩᱵᱳᱫᱷ ᱦᱟᱸᱥᱫᱟ, ᱱᱩᱠᱩ ᱠᱚᱦᱚᱸ ᱠᱚ ᱪᱟᱞᱟᱣ ᱠᱟᱱᱟ ᱫᱤᱞᱞᱤ᱾ ᱦᱮᱸ᱾ ᱟᱪᱪᱷᱟ, ᱟᱪᱪᱷᱟ᱾ ᱚᱱᱟ ᱥᱟᱱᱛᱟᱞᱤ ᱵᱷᱟᱥᱟ ᱢᱳᱨᱪᱟ ᱵᱮᱱᱟᱜ ᱞᱟᱦᱟ ᱨᱮᱦᱚᱸ᱾ ᱟᱪᱪᱷᱟ᱾ ᱟᱫᱚ ᱩᱱ ᱥᱚᱢᱚᱭ ᱛᱟᱦᱞᱮ ᱤᱧ ᱫᱚ ᱫᱚᱢᱮᱧ ᱥᱴᱨᱟᱜᱮᱞ ᱮᱫ ᱛᱟᱦᱮᱱᱟ, ᱪᱤᱠᱤ ᱯᱟᱲᱦᱟᱣ ᱢᱟᱱᱮ ᱤᱧᱟᱹᱜ ᱠᱩᱠᱢᱩ ᱛᱟᱦᱮᱱᱟ ᱡᱮ ᱥᱟᱱᱛᱟᱲ ᱛᱮ ᱯᱟᱲᱦᱟᱣ ᱞᱮᱱᱠᱷᱟᱱ ᱥᱟᱱᱛᱟᱲ ᱨᱮᱱ ᱢᱟᱥᱴᱟᱨᱮᱢ ᱦᱩᱭᱩᱜᱼᱟ᱾ ᱦᱳᱭ᱾ ᱦᱮᱸ ᱥᱮ? ᱟᱫᱚ ᱱᱚᱰᱮ ᱢᱤᱫᱴᱮᱱ ᱛᱷᱚᱲᱟ ᱠᱟᱛᱷᱟ ᱠᱟᱹᱴᱤᱡ ᱟᱸᱡᱚᱢ ᱮᱱᱟ ᱥᱮ ᱱᱮᱥ ᱦᱚᱸ ᱪᱟᱞᱟᱣᱮᱱ ᱥᱮᱨᱢᱟ ᱞᱮᱠᱟ ᱱᱮᱥ ᱦᱚᱸ ᱧᱮᱞ ᱮᱱᱟ ᱡᱮ ᱟᱵᱚ ᱢᱤᱫᱴᱮᱱ ᱱᱤᱛᱚᱜ ᱯᱟᱹᱨᱥᱤ ᱡᱤᱛᱠᱟᱹᱨᱤᱭᱟᱹ ᱢᱮᱱᱛᱮ ᱦᱚᱸ ᱢᱤᱫᱴᱮᱱ ᱟᱹᱰᱤ ᱢᱟᱨᱟᱝ ᱠᱚᱱᱴᱨᱳᱵᱷᱟᱨᱥᱤ ᱦᱮᱡ ᱟᱠᱟᱱᱟ ᱟᱵᱚᱣᱟᱜ ᱥᱟᱶᱛᱟ ᱥᱚᱢᱟᱡᱽ ᱛᱟᱞᱟᱨᱮ, ᱡᱮ ᱯᱟᱹᱨᱥᱤ ᱡᱤᱛᱠᱟᱹᱨᱤᱭᱟᱹ ᱫᱚ ᱚᱠᱚᱭᱮ ᱪᱷᱟᱹᱴᱭᱟᱹᱨᱚᱜ ᱠᱟᱱᱟ᱾ ᱟᱨ ᱱᱚᱛᱮ ᱧᱮᱞᱚᱜ ᱠᱟᱱᱟ ᱡᱮ ᱥᱟᱞᱠᱷᱟᱱ ᱢᱩᱨᱢᱩ ᱜᱚᱢᱠᱮ, ᱱᱩᱭ ᱦᱚᱸ ᱯᱟᱹᱨᱥᱤ ᱡᱤᱛᱠᱟᱹᱨᱤᱭᱟᱹ ᱢᱮᱱᱛᱮ ᱠᱚ ᱧᱩᱢ ᱦᱟᱞᱟᱝ ᱟᱠᱟᱫᱮᱭᱟ, ᱥᱮ ᱟᱭᱢᱟ ᱜᱟᱱ ᱡᱟᱭᱜᱟ ᱨᱮ ᱯᱨᱚᱪᱟᱨ ᱯᱨᱚᱥᱟᱨ ᱟᱹᱰᱤ ᱛᱮᱫ ᱜᱮ ᱪᱷᱩᱲᱭᱟᱹᱣ ᱟᱠᱟᱱᱟ ᱜᱚᱴᱟ ᱡᱮᱜᱮᱛ ᱡᱟᱠᱟᱛ ᱨᱮ᱾ ᱟᱨ ᱱᱚᱛᱮ ᱥᱩᱵᱳᱫᱷ ᱦᱟᱸᱥᱫᱟ ᱡᱟᱦᱟᱸᱭ ᱵᱮᱝᱜᱚᱞ ᱯᱨᱮᱥᱤᱰᱮᱱᱴ ᱟᱥᱮᱠᱟ, ᱟᱫᱚ ᱱᱩᱭ ᱦᱚᱸ ᱯᱟᱹᱨᱥᱤ ᱡᱤᱛᱠᱟᱹᱨᱤᱭᱟᱹ ᱢᱮᱱᱛᱮ ᱠᱚ ᱧᱩᱢ ᱦᱟᱞᱟᱝ ᱮ ᱠᱟᱱᱟ᱾ ᱱᱚᱣᱟ ᱨᱮ ᱠᱟᱹᱴᱤᱡ ᱡᱩᱫᱤ ᱞᱟᱹᱭ ᱫᱟᱲᱮᱭᱟᱜ ᱠᱷᱟᱱ ᱵᱮᱱ ᱥᱮ ᱞᱟᱹᱭ ᱫᱟᱲᱮ ᱞᱮᱠᱷᱟᱱ ᱟᱹᱰᱤ ᱱᱟᱯᱟᱭᱚᱜᱼᱟ᱾ ᱱᱚᱣᱟ ᱨᱮᱱᱟᱜ ᱢᱚᱛᱟᱫᱚᱨᱥᱚ ᱞᱮᱠᱟ ᱛᱮᱫᱚᱧ ᱞᱟᱹᱭᱟ, ᱮᱭ ᱠᱟᱨᱚᱱ ᱛᱮᱜᱮ ᱵᱟᱝᱞᱟ ᱫᱚ, ᱯᱚᱥᱪᱤᱢ ᱵᱟᱝᱞᱟ ᱫᱚ ᱢᱟᱲᱟᱝ ᱫᱚ ᱟᱯᱱᱟᱨᱟᱜ ᱫᱚ ᱪᱮᱫ ᱦᱚᱸ ᱵᱟᱠᱚ, ᱢᱟᱱᱮ, ᱡᱚᱛᱚᱱ ᱡᱚᱜᱟᱣ ᱟᱠᱟᱫ ᱛᱟᱦᱮᱱᱟ᱾ ᱡᱟᱦᱟᱸ ᱛᱤᱱᱟᱹᱜ ᱥᱟᱹᱨᱤᱭᱟᱜ ᱦᱚᱸ ᱡᱚᱛᱚ ᱥᱟᱹᱨᱤ ᱩᱲᱤᱥᱥᱟ ᱨᱮᱜᱮ ᱪᱟᱞᱟᱣ ᱟᱠᱟᱱ ᱛᱟᱦᱮᱱᱟ᱾ ᱞᱤᱯᱤ ᱨᱮ ᱢᱮᱱᱢᱮ, ᱞᱤᱯᱤ ᱨᱮᱫᱚ ᱱᱚᱰᱮ ᱢᱚᱡᱽ ᱫᱟᱸᱫᱮᱨ ᱟᱸᱠ ᱛᱟᱦᱮᱸ ᱞᱮᱱ ᱛᱟᱵᱚᱱᱟ, ᱱᱩᱠᱩ ᱠᱚ ᱯᱟᱥᱱᱟᱣᱮᱫ ᱛᱟᱦᱮᱱᱟ, ᱱᱩᱠᱩ ᱠᱚ ᱰᱤᱞᱤᱴ ᱠᱮᱫ ᱠᱚᱣᱟ ᱵᱚᱱ᱾ ᱦᱮᱸ᱾ ᱟᱪᱪᱷᱟ᱾ ᱠᱟᱢᱟᱨ ᱵᱟᱸᱫᱷᱤ ᱨᱮᱱᱟᱜ᱾ ᱦᱳᱭ, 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 ᱚᱱᱟ ᱥᱟᱫᱷᱩ ᱨᱟᱢᱪᱟᱸᱫᱽ ᱢᱩᱨᱢᱩᱣᱟᱜ᱾ ᱦᱮᱸ, ᱛᱟᱦᱞᱮ ᱥᱮᱭ ᱨᱚᱠᱚᱢ ᱜᱮ, ᱛᱟᱦᱞᱮ ᱚᱱᱟ ᱪᱤᱠᱤ ᱜᱮᱠᱚ ᱧᱮᱞ ᱠᱮᱫᱟ, ᱛᱟᱦᱞᱮ ᱱᱚᱣᱟ ᱤᱧ ᱦᱚᱸ ᱚᱱᱟᱧ ᱨᱤᱥᱟᱨᱪ ᱟᱠᱟᱫᱟ, ᱱᱚᱰᱮ ᱢᱚᱡᱽ ᱫᱟᱸᱫᱮᱨ ᱦᱚᱸ ᱟᱹᱰᱤ ᱪᱮᱦᱨᱟ ᱜᱮᱭᱟ, ᱦᱮᱸ ᱥᱮ? ᱟᱪᱪᱷᱟ᱾ ᱟᱫᱚ ᱛᱟᱦᱞᱮ ᱩᱱᱠᱩ, ᱢᱟᱱᱮ, ᱱᱚᱰᱮ ᱵᱤᱫᱩ ᱪᱟᱸᱫᱟᱱ ᱵᱳᱭ ᱠᱚ ᱩᱫᱩᱜ ᱦᱚᱴᱚ ᱠᱟᱫᱟ ᱚᱱᱟ ᱠᱟᱢᱟᱨ ᱵᱟᱸᱫᱷᱤ ᱨᱮ, ᱦᱮᱸ ᱥᱮ? ᱟᱪᱪᱷᱟ, ᱟᱪᱪᱷᱟ, ᱦᱳᱭ, ᱱᱟᱥᱮᱱᱟᱜ ᱚᱸᱰᱮ ᱠᱟᱹᱴᱤᱡ ᱪᱩᱞᱩᱝ ᱱᱟᱥᱮᱱᱟᱜ ᱠᱩᱠᱞᱤ ᱥᱟᱱᱟ ᱠᱟᱱᱟ, ᱡᱟᱦᱟᱸ ᱫᱚ ᱢᱚᱡᱽ ᱫᱟᱸᱫᱮᱨ ᱟᱸᱠ ᱥᱮ ᱡᱟᱦᱟᱸᱭ ᱜᱩᱨᱩ ᱜᱚᱢᱠᱮ ᱵᱮᱱᱟᱣ ᱠᱮᱫ ᱚᱞ ᱪᱤᱠᱤ, ᱟᱫᱚ ᱱᱚᱣᱟ ᱠᱚ ᱩᱱ ᱚᱠᱛᱚ ᱨᱮ ᱛᱤᱱᱟᱹᱜ ᱜᱟᱱ ᱱᱚᱝᱠᱟᱱ ᱚᱱᱚᱞᱤᱭᱟᱹ ᱠᱚ ᱥᱚᱫᱚᱨ ᱞᱮᱫ ᱛᱟᱵᱚᱱᱟ ᱟᱵᱚᱣᱟᱜ ᱪᱤᱠᱤ, ᱟᱨ ᱚᱱᱟ ᱠᱚᱫᱚ ᱚᱠᱚᱭ ᱨᱤᱥᱟᱨᱪ ᱠᱮᱫ ᱛᱮ ᱱᱚᱣᱟ ᱠᱚ ᱴᱷᱟᱹᱣᱠᱟᱹ ᱠᱮᱜᱼᱟ ᱡᱮ ᱱᱚᱣᱟ ᱜᱮᱵᱚᱱ ᱢᱟᱱᱟᱣ ᱵᱟᱛᱟᱣᱟ? ᱦᱚᱸᱜᱼᱚ ᱱᱚᱝᱠᱟ ᱛᱤᱱᱟᱹᱜ ᱜᱟᱱ ᱵᱮᱱ ᱵᱟᱲᱟᱭᱟ ᱱᱚᱣᱟ ᱠᱚ ᱤᱫᱤ ᱠᱟᱛᱮ? ᱦᱮᱸ, ᱚᱱᱟ ᱠᱚᱫᱚ ᱦᱟᱸᱜ ᱫᱚᱢᱮ ᱞᱟᱦᱟ ᱥᱮᱱᱟᱜ ᱛᱚ ᱡᱚᱛᱚ ᱴᱟ ᱤᱧᱟᱹᱜ ᱫᱤᱥᱟᱹ ᱢᱮᱱᱟᱜᱼᱟ᱾ ᱢᱟᱱᱮ, ᱱᱚᱰᱮ ᱡᱟᱦᱟᱸ ᱤᱧ ᱠᱟᱢᱟᱨ ᱵᱟᱸᱫᱷᱤ ᱨᱮ ᱛᱚᱛᱛᱷᱚᱧ ᱧᱟᱢ ᱟᱠᱟᱫᱟ, ᱱᱚᱰᱮ ᱦᱤᱡᱩᱜ ᱠᱟᱱ ᱛᱟᱦᱮᱱᱟ ᱯᱚᱱᱰᱤᱛ ᱨᱚᱜᱷᱩᱱᱟᱛᱷ ᱢᱩᱨᱢᱩ᱾ ᱦᱳᱭ᱾ ᱥᱟᱹᱫᱷᱩ ᱨᱟᱢᱪᱟᱸᱫᱽ, ᱚᱱᱮ ᱠᱚᱵᱤ ᱜᱩᱨᱩ ᱟᱨ ᱚᱱᱮ ᱯᱚᱱᱰᱤᱛ ᱨᱚᱜᱷᱩᱱᱟᱛᱷ ᱢᱩᱨᱢᱩ, ᱱᱩᱠᱤᱱ ᱠᱤᱱ ᱢᱮᱱ ᱮᱫᱟ ᱡᱮ ᱟᱵᱚᱣᱟᱜ ᱥᱟᱱᱛᱟᱲ ᱛᱮ ᱞᱤᱯᱤ ᱚᱰᱚᱠ ᱦᱩᱭᱩᱜᱼᱟ᱾ ᱟᱪᱪᱷᱟ᱾ ᱱᱚᱰᱮ ᱡᱟᱦᱟᱸ ᱠᱟᱢᱟᱨ ᱢᱟᱱᱫᱤᱨ ᱨᱮᱠᱚ ᱞᱟᱹᱭᱟᱹᱧ ᱠᱟᱱᱟ, ᱦᱮᱸ᱾ ᱡᱮ ᱛᱟᱦᱞᱮ ᱵᱟᱱᱟ ᱦᱚᱲ ᱛᱮᱜᱮᱧ ᱪᱮᱥᱴᱟᱭᱮᱫᱟ ᱞᱤᱯᱤ ᱚᱰᱚᱠ, ᱦᱮᱸ ᱥᱮ? ᱟᱪᱪᱷᱟ᱾ ᱟᱫᱚ ᱞᱤᱯᱤ ᱚᱰᱚᱠ ᱱᱩᱭ ᱦᱚᱸ ᱢᱚᱭᱫᱟᱱ ᱨᱮ ᱜᱮ ᱚᱰᱚᱠ ᱠᱮᱫᱟ᱾ ᱟᱨ ᱱᱚᱰᱮ ᱯᱳᱭᱞᱳ ᱵᱤᱫᱩ ᱪᱟᱸᱫᱟᱱ ᱵᱳᱭ ᱠᱚ ᱩᱫᱩᱜ ᱠᱟᱫᱟ ᱠᱟᱢᱟᱨ ᱢᱟᱱᱫᱤᱨ ᱨᱮ᱾ ᱟᱪᱪᱷᱟ᱾ ᱟᱫᱚ ᱡᱚᱠᱷᱚᱱ ᱜᱮ ᱯᱚᱱᱰᱤᱛ, ᱟᱫᱚ ᱱᱩᱭ ᱢᱟ ᱪᱟᱹᱠᱨᱤ ᱢᱟ ᱵᱟᱭ ᱧᱟᱢ ᱠᱟᱫ ᱛᱟᱦᱮᱱᱟ ᱥᱟᱹᱫᱷᱩ ᱨᱟᱢᱪᱟᱸᱫᱽ, ᱟᱨ ᱵᱟᱨ ᱮᱨᱟ ᱜᱚᱸᱥᱟᱭ ᱠᱟᱱᱟᱭ ᱛᱚ᱾ ᱦᱮᱸ᱾ ᱟᱪᱪᱷᱟ᱾ ᱛᱟᱦᱞᱮ ᱱᱩᱭ ᱫᱚ ᱵᱟᱭ ᱨᱮᱡᱤᱥᱴᱟᱨ ᱫᱟᱲᱮᱭᱟᱫᱟ᱾ ᱟᱨ ᱩᱱᱤ ᱫᱚ ᱪᱤᱠᱟᱹ ᱠᱮᱫᱟ, ᱡᱚᱠᱷᱚᱱ ᱜᱮ ᱞᱤᱯᱤ ᱢᱤᱫᱴᱮᱱ ᱮ ᱚᱰᱚᱠ ᱠᱮᱫᱟ, ᱟᱫᱚ ᱩᱱᱤ ᱫᱚ ᱚᱱᱮ ᱮᱥᱮᱠᱟᱭ ᱨᱮᱡᱤᱥᱴᱟᱨ ᱠᱮᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱳᱰᱤᱥᱟ ᱨᱮ᱾ ᱦᱮᱸ᱾ ᱟᱪᱪᱷᱟ, ᱟᱪᱪᱷᱟ᱾ ᱟᱫᱚ ᱡᱚᱠᱷᱚᱱ ᱜᱮ ᱟᱡ ᱚᱱᱟᱭ ᱤᱭᱟᱹ ᱠᱮᱫ ᱠᱷᱟᱱ, ᱟᱫᱚ ᱱᱚᱰᱮ ᱫᱚ ᱦᱤᱡᱩᱜ ᱜᱮᱭ ᱵᱚᱱᱫᱚ ᱠᱮᱫᱟ᱾ ᱦᱮᱸ᱾ ᱟᱪᱪᱷᱟ᱾ ᱦᱤᱡᱩᱜ ᱜᱮ ᱵᱚᱱᱫᱚ ᱠᱮᱫ ᱠᱷᱟᱱ, ᱟᱫᱚ ᱨᱮᱡᱤᱥᱴᱟᱨ ᱠᱮᱫ ᱠᱷᱟᱱ, ᱟᱫᱚ ᱟᱡ ᱪᱟᱹᱠᱨᱤᱭ ᱧᱟᱢ ᱞᱮᱫᱟ, ᱟᱫᱚ ᱛᱟᱦᱞᱮ ᱚᱱᱟ ᱠᱚ ᱯᱚᱭᱥᱟ ᱟᱛᱮ ᱩᱱᱤ ᱫᱚ ᱯᱨᱚᱪᱟᱨ ᱮ ᱫᱷᱩᱨᱟᱹᱣ ᱮᱱᱟ᱾ ᱟᱫᱚ ᱩᱱᱤᱭᱟᱜ ᱫᱚ ᱞᱟᱦᱟ᱾ ᱦᱮᱸ᱾ ᱦᱳᱭ, ᱟᱫᱚ ᱤᱧᱟᱹᱜ ᱢᱚᱱᱮ ᱨᱮᱫᱚ ᱱᱚᱝᱠᱟ, ᱢᱟᱱᱮ, ᱩᱱᱟᱹᱜ ᱜᱟᱱ ᱵᱟᱲᱟᱭ ᱵᱟᱹᱱᱩᱜᱼᱟ ᱛᱚ, ᱡᱮ ᱩᱱ ᱥᱚᱢᱚᱭ ᱯᱟᱥᱮᱡ ᱡᱟᱦᱟᱸ ᱫᱚᱠᱚ ᱜᱚᱵᱮᱥᱚᱱᱟᱭᱟ ᱡᱮ ᱱᱚᱣᱟᱴᱟᱜ ᱛᱤᱱᱟᱹᱜ ᱜᱟᱱ ᱨᱚᱱᱚᱲ ᱞᱮᱠᱟᱛᱮ ᱥᱚᱡᱷᱮᱜᱼᱟ, ᱛᱤᱱᱟᱹᱜ ᱜᱟᱱ ᱟᱵᱚᱣᱟᱜ, ᱢᱟᱱᱮ, ᱟᱵᱚᱣᱟᱜ ᱡᱟᱦᱟᱸ ᱠᱟᱞᱪᱟᱨ ᱠᱚ ᱥᱟᱞᱟᱜ ᱛᱤᱱᱟᱹᱜ ᱜᱟᱱ ᱢᱤᱫᱚᱜᱼᱟ, ᱡᱟᱦᱟᱸ ᱫᱚ ᱢᱤᱫᱴᱮᱱ ᱟᱵᱚ ᱵᱚᱱ ᱢᱮᱱᱟ, ᱡᱟᱦᱟᱸ ᱜᱩᱨᱩ ᱜᱚᱢᱠᱮᱭᱟᱜ ᱚᱞ, ᱡᱟᱦᱟᱸ ᱫᱚ ᱚ ᱥᱮ ᱚᱛ, ᱚ, ᱚᱝ, ᱚᱞ, ᱚ ᱪᱮᱫ ᱧᱮᱞᱛᱮ ᱵᱮᱱᱟᱣ ᱮᱱᱟ, ᱪᱤᱠᱟᱛᱮ ᱵᱮᱱᱟᱣ ᱮᱱᱟ, ᱱᱚᱣᱟ ᱨᱮᱱᱟᱜ ᱡᱟᱦᱟᱸ ᱮᱠᱫᱚᱢ ᱡᱟᱝ ᱠᱷᱚᱡ, ᱨᱮᱦᱮᱫ ᱠᱷᱚᱡ ᱰᱟᱹᱨ ᱜᱮᱞᱮ ᱵᱤᱞᱤ ᱦᱟᱹᱵᱤᱡ ᱡᱟᱦᱟᱸ ᱠᱚ ᱨᱤᱥᱟᱨᱪᱟ᱾ ᱟᱫᱚ ᱡᱟᱦᱟᱸ ᱛᱤᱱᱟᱹᱜ ᱟᱸᱡᱚᱢ ᱟᱠᱟᱱᱟ ᱡᱮ ᱚᱱᱠᱟ ᱯᱟᱥᱮᱡ ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱚᱱᱠᱟ ᱯᱟᱥᱮᱡ ᱵᱟᱝ ᱦᱩᱭ ᱥᱟᱹᱛ ᱫᱟᱲᱮᱭᱟᱫᱟ, ᱡᱟᱦᱟᱸ ᱨᱤᱥᱟᱨᱪ ᱨᱮ ᱠᱚᱱᱯᱷᱟᱨᱢ ᱥᱮ ᱯᱷᱩᱞᱯᱷᱤᱞ ᱡᱟᱦᱟᱸ ᱠᱟᱨᱮᱠᱴ ᱵᱚᱱ ᱢᱮᱛᱟᱜᱼᱟ, ᱚᱱᱟ ᱵᱟᱝ ᱦᱩᱭ ᱥᱟᱹᱛ ᱫᱟᱲᱮᱭᱟᱜ ᱛᱮ ᱩᱱᱤᱭᱟᱜ ᱠᱚ ᱰᱤᱞᱤᱴ ᱠᱮᱫ ᱛᱟᱭᱟ, ᱱᱚᱝᱠᱟᱱᱟᱜ ᱵᱮᱯᱟᱨ ᱠᱟᱱᱟ? ᱥᱮ ᱜᱩᱨᱩ ᱜᱚᱢᱠᱮ ᱫᱚ ᱴᱟᱠᱟ ᱯᱚᱭᱥᱟ ᱛᱮ ᱞᱟᱦᱟᱱᱛᱤᱭᱮᱱ ᱛᱮ ᱩᱱᱤ ᱨᱮᱡᱤᱥᱴᱟᱨ ᱠᱮᱫ ᱛᱮ ᱢᱟᱲᱟᱝ ᱮᱱ ᱛᱟᱭᱟ? ᱦᱚᱸᱜᱼᱚ ᱱᱟ ᱵᱮᱯᱟᱨ ᱜᱮ ᱵᱟᱲᱟᱭ ᱵᱟᱹᱱᱩᱜᱼᱟ᱾ ᱦᱮᱸ, ᱟᱫᱚ ᱡᱟᱠ, ᱮᱠᱷᱚᱱ ᱚᱱᱟ ᱫᱚ ᱦᱟᱸᱜ ᱚᱠᱚᱭ ᱦᱚᱭᱛᱳ ᱩᱱᱠᱩ ᱡᱚᱠᱷᱚᱱ ᱠᱚ ᱡᱚᱱᱢᱚ ᱠᱟᱱᱟ, ᱠᱟᱹᱢᱤ ᱠᱟᱱᱟ, ᱤᱧ ᱦᱚᱸ ᱵᱟᱹᱧ ᱧᱮᱞ ᱠᱟᱫᱟ, ᱟᱢ ᱵᱟᱢ ᱧᱮᱞ ᱠᱟᱫᱟ, ᱡᱟᱦᱟᱸ ᱛᱤᱱᱟᱹᱜ ᱞᱟᱹᱭ ᱠᱟᱛᱷᱟ, ᱟᱸᱡᱚᱢ ᱠᱟᱛᱷᱟ ᱟᱨ ᱜᱚᱵᱮᱥᱚᱱᱟ ᱠᱟᱛᱷᱟ, ᱜᱚᱵᱮᱥᱚᱱᱟ ᱦᱚᱸ ᱥᱟᱹᱨᱤᱭᱟᱜ ᱦᱚᱸ ᱚᱰᱚᱠ ᱫᱟᱲᱮᱭᱟᱜᱼᱟ, ᱮᱲᱮᱭᱟᱜ ᱦᱚᱸ ᱚᱰᱚᱠ ᱫᱟᱲᱮᱭᱟᱜᱼᱟ, ᱛᱚᱵᱮ ᱥᱟᱹᱨᱤ ᱠᱟᱱᱟ ᱡᱚᱛᱚ᱾ ᱟᱪᱪᱷᱟ᱾ ᱮᱨᱯᱚᱨ ᱱᱩᱠᱤᱱ ᱡᱮᱢᱚᱱ ᱟᱫᱚ ᱛᱟᱦᱞᱮ ᱚᱸᱰᱮ ᱟᱫᱚ ᱱᱩᱭ ᱦᱤᱡᱩᱜ ᱮ ᱵᱚᱱᱫᱚ ᱠᱮᱫᱟ, ᱛᱟᱦᱞᱮ ᱟᱫᱚ ᱚᱸᱰᱮ ᱡᱚᱠᱷᱚᱱ ᱞᱤᱯᱤ ᱚᱰᱚᱠ ᱮᱱᱟ, ᱩᱱᱤᱭᱟᱜ ᱟᱫᱚ ᱯᱨᱚᱪᱟᱨ ᱪᱟᱞᱟᱣ ᱮᱱᱟ᱾ ᱚᱱᱠᱟ ᱜᱮ ᱟᱫᱚ ᱛᱟᱦᱞᱮ ᱩᱱ ᱥᱚᱢᱚᱭ ᱱᱚᱣᱟ ᱠᱟᱢᱟᱨ ᱵᱟᱸᱫᱤ ᱠᱷᱚᱱ ᱚᱱᱟ ᱯᱨᱚᱪᱟᱨ ᱠᱚ ᱫᱷᱩᱨᱟᱹᱣ ᱞᱮᱱᱟ ᱠᱚ᱾ ᱦᱮᱸ᱾ ᱟᱫᱚ ᱫᱷᱩᱨᱟᱹᱣ ᱞᱮᱱᱠᱷᱟᱱ ᱱᱩᱠᱩ ᱫᱚᱠᱚ ᱵᱚᱱᱫᱚ ᱠᱮᱫ ᱠᱚᱣᱟ, ᱢᱮᱱᱫᱟ ᱵᱟᱨᱭᱟ ᱞᱤᱯᱤ ᱛᱚ ᱵᱟᱭ ᱮᱢᱚᱜᱼᱟ᱾ ᱦᱮᱸ᱾ ᱦᱳᱭ, ᱦᱳᱭ᱾ ᱮᱨᱯᱚᱨ ᱱᱚᱣᱟ ᱱᱟ ᱞᱤᱯᱤ ᱞᱮᱠᱟᱜᱮ ᱱᱤᱛᱚᱜ ᱫᱚ ᱩᱲᱤᱥᱥᱟ ᱮᱥᱮᱠᱟᱭ ᱞᱟᱹᱭᱫᱟ ᱫᱷᱚᱨᱚᱢ ᱪᱮᱛᱟᱱ ᱨᱮ ᱥᱟᱨᱱᱟ, ᱟᱨ ᱯᱚᱥᱪᱤᱢ ᱵᱚᱝᱜᱚ ᱮᱥᱮᱠᱟ ᱤᱱᱤᱭᱟᱜ ᱥᱚᱝᱜᱚᱴᱷᱚᱱ ᱵᱨᱟᱧᱪ ᱠᱟᱱ ᱜᱮᱭᱟ, ᱱᱩᱭ ᱫᱚ ᱞᱟᱹᱭᱫᱟ ᱥᱟᱹᱨᱤ᱾ ᱟᱪᱪᱷᱟ᱾ ᱦᱮᱸ, ᱟᱫᱚ ᱮᱠᱷᱚᱱ ᱧᱮᱞ ᱫᱟᱠᱚ ᱛᱟᱦᱞᱮ ᱩᱱᱤ ᱨᱮᱱ, ᱤᱧ ᱡᱮᱢᱚᱱ ᱠᱚ ᱢᱤᱛᱟᱹᱧ ᱠᱟᱱᱟ ᱟᱵᱚᱨᱮᱱ ᱥᱟᱨᱱᱟ ᱠᱚ, ᱢᱮᱱᱫᱟ ᱚᱞ ᱪᱤᱠᱤ ᱛᱮ ᱡᱩᱫᱤᱢ ᱚᱞᱟ, ᱛᱟᱦᱞᱮ ᱟᱢ ᱥᱟᱨᱱᱟ ᱫᱷᱚᱨᱚᱢ ᱚᱞ ᱞᱟᱜᱟᱣ ᱢᱮᱭᱟ, ᱟᱨ ᱵᱟᱝᱠᱷᱟᱱ ᱫᱚ ᱟᱞᱚᱢ ᱚᱞᱟ ᱚᱞ ᱪᱤᱠᱤ ᱛᱮ᱾ ᱟᱪᱪᱷᱟ᱾ ᱟᱨ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱮ ᱡᱩᱫᱤᱢ ᱯᱟᱲᱦᱟᱣ ᱠᱟᱱᱟ ᱚᱞ ᱪᱤᱠᱤ, ᱟᱨ ᱡᱩᱫᱤ ᱚᱱᱟ ᱥᱟᱨᱴᱤᱯᱷᱤᱠᱮᱴ ᱢᱮᱱᱟᱜ ᱛᱟᱢᱟ, ᱛᱟᱦᱚᱞᱮ ᱟᱢ ᱫᱚᱢ ᱥᱟᱨᱱᱟ ᱫᱷᱚᱨᱚᱢ ᱦᱚᱲ ᱠᱟᱱᱟ᱾ ᱟᱪᱪᱷᱟ᱾ ᱱᱚᱝᱠᱟ ᱤᱧ ᱠᱚ ᱢᱤᱛᱟᱹᱧ ᱠᱟᱱᱟ, ᱚᱱᱟᱛᱮ ᱤᱧ ᱫᱩᱧ ᱰᱤᱵᱮᱴ ᱟᱠᱟᱫ ᱛᱟᱠᱚᱣᱟ᱾ ᱤᱧ ᱫᱚ ᱦᱟᱭᱟᱨ ᱞᱳᱣᱟᱨ ᱯᱟᱥ ᱟᱠᱟᱫᱟᱹᱧ ᱱᱚᱣᱟ ᱤᱭᱟᱹ ᱫᱚ, ᱚᱞ ᱪᱤᱠᱤ ᱫᱚ, ᱦᱮᱸ ᱥᱮ? ᱟᱪᱪᱷᱟ᱾ ᱛᱟᱦᱚᱞᱮ ᱚᱞ ᱪᱤᱠᱤ ᱛᱮ ᱯᱟᱲᱦᱟᱣ ᱞᱮᱱᱠᱷᱟᱱ ᱜᱮ ᱟᱢ ᱥᱟᱨᱱᱟ ᱫᱷᱚᱨᱚᱢ ᱚᱞ ᱞᱟᱜᱟᱣ ᱢᱮᱭᱟ᱾ ᱟᱨ ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱠᱚ ᱟᱹᱠᱷᱨᱤᱧᱮ ᱠᱟᱱᱟ ᱥᱟᱨᱱᱟ ᱧᱩᱛᱩᱢ ᱛᱮ, ᱛᱟᱦᱚᱞᱮ ᱟᱢ ᱛᱚ ᱚᱞ ᱪᱤᱠᱤᱢ ᱯᱟᱲᱦᱟᱣ ᱮᱫᱟ ᱢᱟᱱᱮ ᱜᱮ ᱥᱟᱨᱱᱟ, ᱟᱨ ᱮᱥᱮᱠᱟ ᱨᱮ ᱢᱮᱢᱵᱟᱨ ᱢᱮᱱᱟᱢ ᱜᱮᱭᱟ ᱢᱟᱱᱮ ᱟᱢ ᱫᱚ ᱥᱟᱨᱱᱟ ᱫᱷᱚᱨᱚᱢ ᱦᱚᱲ ᱠᱟᱱᱟᱢ᱾ ᱟᱪᱪᱷᱟ, ᱛᱟᱦᱚᱞᱮ ᱥᱟᱨᱱᱟ ᱫᱷᱚᱨᱚᱢ ᱡᱟᱦᱟᱸ ᱣᱟᱨᱰ ᱥᱮ ᱱᱚᱣᱟ ᱡᱟᱦᱟᱸ ᱥᱚᱵᱫᱚ ᱵᱮᱱᱟᱣ ᱟᱠᱟᱱᱟ, ᱛᱟᱦᱚᱞᱮ ᱥᱟᱨᱱᱟ ᱫᱷᱚᱨᱚᱢ ᱠᱟᱛᱷᱟ ᱫᱚ ᱜᱩᱨᱩ ᱜᱚᱢᱠᱮ ᱫᱚ ᱞᱟᱹᱭ ᱦᱚᱴᱚ ᱞᱮᱫᱟᱭ ᱥᱮ ᱵᱟᱭ ᱞᱟᱹᱭ ᱞᱮᱫᱼᱟ ᱡᱮ ᱟᱵᱚᱣᱟᱜ ᱫᱷᱚᱨᱚᱢ ᱫᱚ ᱥᱟᱨᱱᱟ ᱠᱟᱱᱟ ᱢᱮᱱᱛᱮ? ᱟᱨ ᱥᱟᱹᱨᱤ ᱫᱷᱚᱨᱚᱢ ᱫᱚ ᱚᱠᱚᱭᱮ ᱞᱟᱹᱭ ᱠᱮᱜᱼᱟ? ᱱᱚᱣᱟ ᱨᱮᱱ ᱟᱹᱭᱩᱨᱤᱭᱟᱹ ᱵᱚᱞᱛᱮ ᱚᱠᱚᱭᱟᱜ ᱟᱲᱟᱝ ᱨᱮ ᱦᱮᱡ ᱮᱱᱟ, ᱥᱟᱹᱨᱤ ᱪᱤᱠᱟᱹᱛᱮ ᱦᱩᱭᱮᱱᱟ? ᱚᱱᱟ ᱠᱟᱹᱴᱤᱡ ᱵᱮᱱ ᱞᱟᱹᱭ ᱟᱹᱞᱤᱧ ᱠᱷᱟᱱ ᱟᱹᱰᱤ ᱡᱩᱛ ᱠᱚᱜᱼᱟ᱾ ᱥᱟᱹᱨᱤ ᱫᱚ ᱤᱧ ᱟᱢ ᱵᱟᱝ ᱡᱚᱱᱢᱚ ᱞᱟᱦᱟ ᱨᱮᱦᱚᱸ ᱛᱟᱦᱮᱸ ᱞᱮᱱᱟ ᱟᱨ ᱱᱤᱛ ᱦᱚᱸ ᱢᱮᱱᱟᱜᱼᱟ᱾ ᱟᱨ ᱥᱟᱨᱱᱟ ᱠᱟᱛᱷᱟ ᱡᱟᱦᱟᱸ ᱱᱩᱠᱩᱣᱟᱜ ᱡᱩᱠᱛᱤ ᱡᱮ ᱵᱟᱝᱢᱟ ᱦᱮᱢᱵᱨᱚᱢ ᱠᱩᱣᱟᱹ ᱨᱮᱲᱮᱫ ᱜᱩᱪᱩ ᱜᱮ ᱥᱟᱢᱟᱱᱚᱢ ᱥᱟᱨ ᱠᱷᱟᱯᱟᱱ ᱠᱷᱟᱯᱟᱨ ᱩᱨᱩᱢ ᱵᱤᱨ ᱥᱮᱫ ᱠᱚ ᱛᱩᱧ ᱜᱚᱫ ᱠᱟᱫᱟ ᱫᱷᱚᱨᱚᱢ ᱯᱟᱸᱡᱟ ᱞᱟᱹᱜᱤᱫ᱾ ᱟᱪᱪᱷᱟ᱾ ᱟᱫᱚ ᱠᱚᱲᱟ ᱠᱩᱲᱤ ᱛᱮᱠᱚ ᱯᱟᱸᱡᱟᱭᱮᱫᱟ, ᱩᱱᱠᱩᱣᱟᱜ ᱡᱩᱠᱛᱤ ᱡᱟᱦᱟᱸ, ᱦᱮᱸ ᱥᱮ? ᱟᱪᱪᱷᱟ, ᱟᱪᱪᱷᱟ᱾ ᱟᱫᱚ ᱯᱟᱸᱡᱟ ᱯᱟᱸᱡᱟ ᱛᱮ ᱯᱳᱭᱞᱳ ᱛᱮ ᱠᱩᱲᱤ ᱠᱚᱠᱚ ᱧᱟᱢ ᱠᱮᱫᱟ ᱦᱟᱱᱮ ᱱᱟ, ᱦᱟᱱᱮ ᱱᱟ ᱥᱟᱨᱱᱟ, ᱥᱟᱨᱱᱟ, ᱚᱱᱟ ᱦᱚᱛᱮᱡ ᱛᱮ ᱥᱟᱨᱱᱟ ᱫᱷᱚᱨᱚᱢ᱾ ᱟᱪᱪᱷᱟ᱾ ᱟᱨ ᱥᱟᱨᱱᱟ ᱥᱟᱨ ᱫᱚ ᱥᱟᱨᱡᱚᱢ ᱫᱟᱨᱮᱭ ᱡᱚᱢ ᱠᱮᱫ ᱠᱷᱟᱹᱛᱤᱨ ᱛᱮ ᱚᱱᱟᱛᱮ ᱥᱟᱨᱡᱚᱢ ᱫᱟᱨᱮ ᱠᱚ ᱢᱮᱛᱟᱫᱟ᱾ ᱥᱟᱨᱮ ᱡᱚᱢ ᱟᱠᱟᱫᱟ, ᱚᱱᱟᱛᱮ ᱥᱟᱨᱡᱚᱢ ᱫᱟᱨᱮ᱾ ᱦᱳᱭ, ᱢᱟᱱᱮ ᱵᱤᱫ ᱟᱠᱟᱱᱟ, ᱢᱟᱱᱮ ᱡᱚᱢ ᱟᱠᱟᱫᱟᱭ᱾ ᱦᱮᱸ, ᱟᱫᱚ ᱤᱧᱤᱧ ᱠᱩᱠᱞᱤᱭᱮᱫ ᱠᱚᱣᱟ, ᱯᱤ.ᱳ. ᱵᱳᱰᱤᱝᱟᱜ ᱥᱟᱱᱛᱟᱲ ᱢᱮᱰᱤᱥᱤᱱ 950 ᱴᱤ ᱫᱟᱨᱮ ᱱᱟᱹᱲᱤᱧ ᱜᱚᱵᱮᱥᱚᱱᱟᱭᱮᱫᱟ᱾ ᱦᱮᱸ ᱥᱮ? ᱟᱪᱪᱷᱟ, ᱟᱪᱪᱷᱟ᱾ ᱟᱫᱚ ᱤᱧᱤᱧ ᱢᱮᱛᱟ ᱠᱚ ᱠᱟᱱᱟ, ᱡᱩᱫᱤ ᱠᱚᱲᱟ ᱠᱚᱠᱚ ᱛᱩᱧ ᱜᱚᱫ ᱠᱟᱜᱼᱟ ᱦᱟᱸᱜ, ᱟᱨ ᱠᱩᱲᱤ ᱠᱚ ᱯᱳᱭᱞᱳ ᱛᱮᱠᱚ ᱧᱮᱞ ᱧᱟᱢᱟ, ᱚᱱᱟ ᱥᱟᱨ ᱫᱚ ᱥᱟᱨᱱᱟ, ᱥᱟᱨᱱᱟ, ᱦᱟᱱᱮ ᱱᱟ, ᱦᱟᱱᱮ ᱱᱟ, ᱥᱟᱨᱱᱟ, ᱥᱟᱨᱱᱟ ᱠᱚ ᱢᱮᱱᱟ, ᱛᱚᱵᱮ ᱟᱹᱱᱤᱡ ᱫᱷᱚᱨᱚᱢ ᱧᱩᱛᱩᱢ ᱦᱩᱭᱩᱜᱼᱟ᱾ ᱟᱪᱪᱷᱟ᱾ ᱟᱨ ᱠᱚᱲᱟ ᱠᱚ, ᱛᱟᱦᱞᱮ ᱛᱩᱧ ᱟᱨ ᱧᱮᱞ ᱛᱚ ᱟᱹᱰᱤ ᱯᱚᱨᱮ ᱨᱮᱱᱟᱜ ᱠᱟᱛᱷᱟ ᱠᱟᱱᱟ᱾ ᱦᱚᱲ ᱜᱮ ᱡᱩᱫᱤ ᱵᱟᱢ ᱡᱚᱱᱢᱚᱜᱼᱟ, ᱟᱨ ᱠᱚᱲᱟ ᱡᱩᱫᱤ ᱯᱳᱭᱞᱳ ᱛᱮ ᱵᱟᱭ ᱛᱩᱧᱟ, ᱛᱟᱦᱞᱮ ᱠᱩᱲᱤ ᱫᱚ ᱚᱠᱟᱨᱮ ᱧᱮᱞ ᱧᱟᱢᱟᱭ? ᱦᱳᱭ᱾ ᱦᱮᱸ ᱥᱮ? ᱦᱳᱭ᱾ ᱛᱟᱦᱞᱮ ᱥᱟᱹᱨᱤ ᱫᱚ ᱯᱳᱭᱞᱳ ᱡᱚᱱᱢᱚ ᱟᱠᱟᱱᱟ ᱵᱚᱱ᱾ ᱮᱠᱷᱚᱱ ᱦᱮᱢᱵᱨᱚᱢ ᱠᱩᱣᱟᱹ ᱨᱮᱲᱮᱫ ᱜᱩᱪᱩ ᱥᱟᱢᱟᱱᱚᱢ ᱥᱟᱨ ᱠᱷᱟᱯᱟᱱ ᱠᱷᱟᱯᱟᱱ ᱩᱨᱩᱱ ᱵᱤᱨ ᱥᱮᱫ ᱛᱩᱧ ᱜᱚᱫ ᱠᱟᱜᱼᱟᱭ, ᱟᱨ ᱠᱩᱲᱤ ᱠᱚ ᱯᱳᱭᱞᱳ ᱠᱚ ᱧᱮᱞ ᱧᱟᱢᱟ, ᱟᱨ ᱧᱮᱞ ᱧᱟᱢ ᱠᱟᱛᱮ ᱦᱟᱱᱮ ᱱᱟ, ᱦᱟᱱᱮ ᱱᱟ ᱥᱟᱨᱱᱟ, ᱥᱟᱨᱱᱟ ᱠᱚ ᱢᱮᱱᱟ, ᱛᱚᱵᱮ ᱟᱹᱱᱤᱡ ᱫᱷᱚᱨᱚᱢ ᱧᱩᱛᱩᱢ ᱦᱩᱭᱩᱜᱼᱟ᱾ ᱟᱫᱚ ᱤᱧᱟᱹᱜ ᱠᱩᱠᱞᱤ ᱫᱚ ᱱᱚᱣᱟ ᱜᱮ, ᱡᱮ ᱠᱩᱲᱤ ᱠᱟᱛᱷᱟ ᱛᱮ ᱡᱩᱫᱤ ᱥᱟᱨ ᱫᱚ ᱥᱟᱨᱱᱟᱭ ᱢᱮᱛᱟᱜᱼᱟ, ᱛᱚ ᱠᱩᱲᱤ ᱢᱟ ᱡᱚᱛᱚ ᱨᱚᱠᱚᱢ ᱢᱮᱱᱟᱜᱼᱟ, ᱪᱚᱞᱚ ᱱᱟ, ᱦᱟᱯᱮ ᱱᱟ, ᱥᱟᱹᱲᱤ ᱱᱟ, ᱥᱟᱭᱟ ᱱᱟ, ᱫᱮᱞᱟ ᱱᱟ, ᱥᱟᱨ ᱱᱟ, ᱱᱚᱝᱠᱟ ᱠᱚ ᱞᱟᱹᱭᱟ ᱥᱮ, ᱦᱮᱸ? ᱟᱪᱪᱷᱟ, ᱟᱪᱪᱷᱟ᱾ ᱛᱟᱦᱞᱮ ᱟᱨ ᱚᱱᱟ ᱫᱚ ᱦᱚᱭᱛᱳ ᱥᱟᱨᱱᱟ, ᱦᱚᱭᱛᱳ ᱠᱩᱲᱤ ᱜᱤᱫᱽᱨᱟᱹᱣᱟᱜ ᱟᱲᱟᱝ ᱨᱮ ᱩᱰᱩᱠ ᱮᱱᱛᱮ ᱥᱟᱨᱱᱟ, ᱟᱨ ᱥᱟᱹᱨᱤ ᱫᱚ? ᱟᱨ ᱥᱟᱹᱨᱤ ᱫᱚ ᱡᱚᱛᱚ ᱨᱮᱜᱮ ᱥᱟᱹᱨᱤ ᱢᱮᱱᱟᱜᱼᱟ᱾ ᱟᱪᱪᱷᱟ, ᱟᱢ ᱡᱚᱱᱢᱚ ᱥᱟᱹᱨᱤ ᱠᱟᱱ ᱛᱟᱢᱟ, ᱨᱚᱲ ᱥᱟᱹᱨᱤ ᱠᱟᱱ ᱛᱟᱢᱟ, ᱱᱚᱜᱼᱚᱭ ᱱᱤᱛᱚᱜ ᱤᱭᱩᱴᱤᱭᱩᱵᱽ ᱛᱮᱞᱟᱝ ᱜᱟᱞᱢᱟᱨᱟᱣ ᱠᱟᱱᱟ, ᱯᱷᱮᱥᱵᱩᱠ ᱠᱚᱢ ᱨᱮ, ᱱᱚᱣᱟ ᱫᱚ ᱥᱟᱹᱨᱤ ᱠᱟᱱᱟ᱾ ᱦᱳᱭ᱾ ᱥᱟᱹᱨᱤ ᱞᱟᱝ ᱨᱚᱲ ᱠᱟᱱᱟ, ᱥᱟᱹᱨᱤ ᱨᱮᱫᱚ ᱦᱮᱪᱚᱝ ᱵᱟᱧᱪᱚᱝ ᱵᱟᱹᱱᱩᱜᱼᱟ, ᱥᱟᱹᱨᱤ ᱫᱚ ᱮᱲᱮ ᱛᱮᱫ ᱜᱮ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ᱾ ᱦᱮᱸ᱾ ᱟᱪᱪᱷᱟ, ᱟᱪᱪᱷᱟ᱾ ᱟᱫᱚ ᱛᱟᱦᱞᱮ, ᱦᱮᱸ, ᱛᱟᱦᱞᱮ ᱠᱩᱲᱤ ᱠᱟᱛᱷᱟ ᱛᱮ ᱫᱷᱚᱨᱚᱢ ᱧᱩᱛᱩᱢ ᱦᱩᱭᱱᱟ ᱥᱟᱨᱱᱟ᱾ ᱤᱧᱟᱹᱜ ᱠᱩᱠᱞᱤ ᱛᱟᱦᱮᱱ ᱠᱟᱱᱟ, ᱡᱩᱫᱤ ᱠᱩᱲᱤ ᱠᱟᱛᱷᱟ ᱛᱮ ᱥᱟᱨ ᱫᱚ ᱥᱟᱨᱱᱟ ᱧᱩᱛᱩᱢ ᱦᱩᱭᱩᱜᱼᱟ, ᱛᱟᱦᱞᱮ ᱠᱩᱲᱤ ᱠᱟᱛᱷᱟ ᱛᱮ ᱡᱩᱫᱤ ᱫᱷᱚᱨᱚᱢ ᱧᱩᱛᱩᱢ ᱜᱚᱴᱟᱜᱼᱟ, ᱛᱟᱦᱞᱮ ᱠᱩᱲᱤ ᱠᱚᱫᱚ ᱪᱮᱫᱟᱜ ᱫᱚᱨᱵᱟᱨ ᱠᱟᱨᱵᱟᱨ ᱨᱮ ᱵᱟᱵᱚᱱ ᱪᱟᱞᱟᱣ ᱦᱚᱪᱚ ᱠᱚᱣᱟ? ᱠᱩᱲᱤ ᱠᱟᱛᱷᱟ ᱛᱮ ᱡᱩᱫᱤ ᱫᱷᱚᱨᱚᱢ ᱧᱩᱛᱩᱢ ᱜᱚᱴᱟᱜᱼᱟ, ᱛᱟᱦᱞᱮ ᱠᱩᱲᱤ ᱠᱚᱫᱚ ᱪᱮᱫᱟᱜ ᱱᱟᱭᱠᱮ ᱮᱨᱟ ᱵᱟᱝ ᱵᱮᱱᱟᱣ ᱠᱟᱛᱮ ᱩᱱᱠᱩ ᱫᱚ ᱵᱚᱦᱚᱜ ᱥᱚᱲᱮ ᱵᱟᱵᱚᱱ ᱡᱚᱢ ᱦᱚᱪᱚᱭᱮᱫ ᱠᱚᱣᱟ, ᱥᱤᱢ ᱢᱮᱨᱚᱢ ᱵᱟᱵᱚᱱ ᱵᱚᱸᱜᱟ ᱵᱩᱨᱩ ᱦᱚᱪᱚᱭᱮᱫ ᱠᱚᱣᱟ? ᱠᱩᱲᱤ ᱠᱟᱛᱷᱟ ᱛᱮ ᱡᱩᱫᱤ ᱫᱷᱚᱨᱚᱢ ᱧᱩᱛᱩᱢ ᱥᱟᱨ ᱠᱷᱚᱱ ᱥᱟᱨᱱᱟ ᱦᱩᱭᱩᱜᱼᱟ, ᱛᱟᱦᱞᱮ ᱠᱩᱲᱤ ᱠᱚᱫᱚ ᱟᱭᱳ ᱵᱟᱵᱟ ᱜᱚᱡ ᱞᱮᱱᱠᱷᱟᱱ ᱪᱮᱫᱟᱜ ᱵᱟᱵᱚᱱ ᱢᱩᱰᱨᱤ ᱠᱚᱣᱟ? ᱟᱪᱪᱷᱟ᱾ ᱢᱟᱱᱮ ᱟᱵᱚᱣᱟᱜ ᱥᱟᱶᱛᱟ ᱥᱚᱢᱟᱡᱽ ᱨᱮ ᱩᱱ ᱥᱚᱢᱚᱭ ᱢᱟᱱᱮ ᱠᱩᱲᱤ ᱠᱚᱫᱚ ᱥᱚᱵ ᱥᱚᱢᱚᱭ ᱛᱟᱭᱱᱚᱢ ᱨᱮ ᱥᱮ ᱞᱟᱛᱟᱨ ᱨᱮᱵᱚᱱ ᱫᱚᱦᱚ ᱠᱚᱣᱟ, ᱱᱚᱝᱠᱟᱱ ᱢᱤᱫᱴᱮᱱ ᱟᱵᱚᱣᱟᱜ ᱠᱟᱞᱪᱟᱨ ᱛᱟᱦᱮᱸ ᱠᱟᱱ ᱛᱟᱵᱚᱱᱟ᱾ ᱵᱟᱝ, ᱠᱩᱲᱤ ᱠᱚ ᱞᱟᱛᱟᱨ ᱨᱮᱵᱚᱱ ᱫᱚᱦᱚ ᱠᱚᱣᱟ, ᱱᱚᱣᱟ ᱫᱚ ᱠᱟᱛᱷᱟ ᱫᱚ ᱵᱟᱝ ᱴᱷᱤᱠᱟ᱾ ᱡᱮ ᱠᱩᱲᱤ ᱠᱚ ᱞᱟᱛᱟᱨ ᱨᱮᱵᱚᱱ ᱫᱚᱦᱚ ᱠᱚᱣᱟ, ᱡᱮ ᱵᱟᱝ, ᱟᱫᱚ ᱢᱟᱱᱮ ᱱᱚᱣᱟ ᱞᱤᱧ ᱢᱮᱱᱮᱫᱼᱟ, ᱠᱟᱨᱚᱱ ᱡᱩᱫᱤ ᱩᱱᱠᱩ ᱠᱚ ᱥᱟᱱᱟᱢᱟᱜ ᱡᱟᱭᱜᱟ ᱨᱮ, ᱢᱟᱱᱮ ᱱᱤᱛᱚᱜ ᱢᱟᱱᱮ ᱟᱞᱮ ᱢᱟ ᱦᱟᱸᱜ ᱢᱚᱰᱟᱨᱱ ᱡᱩᱜᱽ ᱨᱮᱱ ᱡᱮᱱᱟᱨᱮᱥᱚᱱ ᱨᱮᱱ ᱠᱚᱲᱟ ᱜᱤᱫᱽᱨᱟᱹ ᱥᱮ, ᱱᱤᱛᱚᱜ ᱡᱩᱫᱤ ᱵᱚᱱ ᱧᱮᱞᱟ, ᱵᱮᱝᱜᱚᱞ ᱨᱮ ᱢᱤᱱᱤᱥᱴᱟᱨ ᱡᱮᱢᱚᱱ ᱢᱮᱱᱟᱭᱟ ᱢᱚᱢᱚᱛᱟ, ᱱᱚᱛᱮ ᱯᱷᱚᱨᱮᱥᱴ ᱢᱤᱱᱤᱥᱴᱟᱨ ᱢᱮᱱᱟᱭ ᱛᱟᱵᱚᱱᱟ ᱵᱤᱨ ᱵᱟᱦᱟ ᱨᱮ, ᱵᱤᱨ ᱵᱟᱦᱟ ᱡᱟᱦᱟᱸᱭ ᱟᱵᱚᱨᱮᱱ ᱵᱚᱱ ᱫᱚᱯᱛᱚᱨ ᱨᱮ, ᱵᱤᱨ ᱵᱟᱦᱟ ᱦᱟᱸᱥᱫᱟ, ᱱᱚᱛᱮ ᱟᱵᱚᱨᱮᱱ number one citizen of India ᱡᱟᱦᱟᱸᱭ ᱱᱤᱛᱚᱜ ᱯᱨᱚᱫᱷᱟᱱ ᱢᱚᱱᱛᱨᱤ ᱞᱮᱠᱟᱛᱮ ᱢᱮᱱᱟᱭᱟ, ᱫᱨᱚᱯᱚᱫᱤ ᱢᱩᱨᱢᱩ᱾ ᱟᱫᱚ ᱩᱱ ᱥᱚᱢᱚᱭᱟᱜ ᱡᱩᱜᱽ ᱨᱮᱠᱤ ᱟᱵᱚᱣᱟᱜ ᱥᱟᱶᱛᱟ ᱥᱚᱢᱟᱡᱽ ᱨᱮᱱᱟᱜ ᱠᱟᱞᱪᱟᱨ ᱞᱮᱠᱟᱛᱮ ᱠᱤ ᱠᱩᱲᱤ ᱦᱚᱯᱚᱱᱟᱜ ᱡᱤᱱᱫᱮᱜᱤ ᱨᱮ ᱠᱳᱱᱳ ᱟᱡᱟᱫᱤ ᱵᱚᱞᱮ ᱥᱮ ᱱᱚᱝᱠᱟᱱ ᱞᱟᱦᱟ ᱨᱮᱠᱚ ᱛᱟᱦᱮᱱ ᱢᱟ, ᱱᱚᱝᱠᱟᱱᱟᱜ ᱠᱤ ᱠᱳᱱᱳ ᱩᱭᱦᱟᱹᱨ ᱵᱟᱝ ᱛᱟᱦᱮᱸ ᱠᱟᱱᱛᱮ ᱩᱱᱠᱩ ᱫᱚ ᱞᱟᱛᱟᱨ ᱨᱮ ᱥᱮ ᱩᱱᱠᱩᱣᱟᱜ ᱠᱟᱛᱷᱟ ᱫᱚ ᱵᱟᱵᱚᱱ ᱢᱟᱱᱟᱣ ᱵᱟᱛᱟᱣ ᱛᱮ ᱟᱵᱚ ᱜᱮᱵᱚᱱ ᱞᱟᱦᱟ ᱵᱟᱲᱟᱭᱟ, ᱱᱚᱝᱠᱟᱱ ᱠᱤᱪᱷᱩ ᱵᱮᱯᱟᱨ ᱠᱟᱱ ᱛᱟᱦᱮᱸ ᱠᱟᱱᱟ ᱠᱤ? ᱵᱟ, ᱚᱱᱠᱟ ᱫᱚ ᱴᱷᱤᱠ ᱵᱟᱝ ᱛᱟᱦᱮᱸ ᱞᱮᱱᱟ, ᱛᱚᱵᱮ ᱩᱱ ᱫᱚ ᱥᱤᱠᱷᱱᱟᱹᱛ ᱵᱟᱝ ᱛᱟᱦᱮᱸ ᱞᱮᱱᱟ, ᱚᱞᱚᱜ ᱯᱟᱲᱦᱟᱜ ᱜᱮ ᱵᱟᱝ ᱛᱟᱦᱮᱸ ᱞᱮᱱᱟ᱾ ᱟᱨ ᱠᱩᱲᱤ ᱠᱚᱫᱚ ᱥᱚᱝᱠᱷᱟ ᱠᱚᱢ ᱵᱚᱱ ᱛᱟᱦᱮᱸ ᱞᱮᱱᱟ᱾ ᱡᱮᱢᱚᱱ ᱟᱞᱮ ᱟᱹᱛᱩ ᱨᱮ ᱱᱤᱛᱚᱜ ᱡᱟᱹᱱᱤᱡ 100 ᱪᱮᱛᱟᱱ ᱦᱩᱭ ᱠᱟᱱᱟ, ᱩᱱ ᱫᱚ ᱢᱚᱬᱮ ᱜᱚᱴᱮᱡ ᱚᱲᱟᱜ ᱞᱮ ᱛᱟᱦᱮᱸ ᱞᱮᱱᱟ᱾ ᱦᱳᱭ᱾ ᱟᱪᱪᱷᱟ, ᱟᱪᱪᱷᱟ᱾ ᱦᱮᱸ, ᱟᱫᱚ ᱛᱟᱦᱚᱞᱮ ᱥᱤᱠᱷᱱᱟᱹᱛ ᱠᱚᱢ ᱮᱵᱚᱝ ᱠᱩᱲᱤ, ᱢᱟᱱᱮ ᱠᱩᱲᱤ ᱦᱚᱯᱚᱱ ᱫᱚ, ᱢᱟᱱᱮ ᱟᱵᱚᱣᱟᱜ ᱫᱚ ᱥᱤᱠᱷᱱᱟᱹᱛ ᱫᱚ ᱟᱹᱰᱤ ᱛᱟᱭᱚᱢ ᱛᱮ ᱵᱚᱞᱚᱱ ᱠᱟᱱᱟ ᱛᱚ᱾ ᱡᱮᱢᱚᱱ ᱡᱚᱝᱜᱚᱞ ᱢᱚᱦᱚᱞ ᱨᱮ ᱥᱩᱨᱡᱚ ᱟᱞᱚ ᱟᱹᱰᱤ ᱯᱚᱨᱮ ᱛᱮ ᱵᱚᱞᱚᱱᱟ, 12ᱴᱟ ᱥᱚᱢᱚᱭ, ᱡᱮ ᱩᱞ ᱵᱮᱰᱟ ᱢᱤᱫᱴᱤᱡ ᱡᱟᱭᱜᱟ ᱢᱮᱱᱟᱜᱼᱟ ᱟᱞᱮ ᱚᱱᱟ ᱜᱟᱡᱟᱲ ᱨᱮ᱾ ᱟᱪᱪᱷᱟ, ᱟᱪᱪᱷᱟ᱾ 12ᱴᱟ ᱥᱚᱢᱚᱭ ᱩᱱᱠᱩ ᱢᱟᱱᱮ ᱟᱞᱚ ᱠᱚ ᱧᱟᱢᱟ, ᱦᱮᱸ ᱥᱮ? ᱟᱪᱪᱷᱟ᱾ ᱥᱮᱨᱚᱠᱚᱢ ᱟᱵᱚᱣᱟᱜ ᱥᱤᱠᱠᱷᱟ ᱟᱞᱚ ᱵᱚᱞᱚ ᱛᱮ ᱟᱹᱰᱤ ᱫᱮᱨᱤ ᱠᱟᱱᱟ᱾ ᱟᱪᱪᱷᱟ᱾ ᱟᱫᱚ ᱮᱭ ᱢᱟᱱᱮ ᱱᱚᱭ, ᱠᱩᱲᱤ ᱠᱟᱛᱷᱟ ᱛᱮ ᱫᱷᱚᱨᱚᱢ ᱧᱩᱛᱩᱢ ᱜᱚᱴᱟ, ᱠᱩᱲᱤ ᱫᱚ ᱚᱫᱷᱤᱠᱟᱨ ᱵᱟᱭ ᱧᱟᱢᱟ, ᱱᱚᱣᱟ ᱫᱚ ᱢᱟᱱᱮ ᱴᱷᱤᱠ ᱫᱚ ᱵᱟᱝ ᱠᱟᱱᱟ᱾ ᱟᱪᱪᱷᱟ, ᱟᱪᱪᱷᱟ᱾ ᱢᱟᱱᱮ ᱱᱤᱛᱚᱜᱟᱜ ᱡᱮᱱᱟᱨᱮᱥᱚᱱ ᱨᱮ ᱡᱟᱦᱟᱸ ᱫᱚ ᱥᱚᱝᱵᱤᱫᱷᱟᱱ ᱡᱟᱦᱟᱸ ᱟᱫᱷᱟᱨᱮ ᱞᱟᱹᱭᱟ ᱡᱮ ᱡᱚᱛᱚ ᱦᱚᱲ ᱜᱮ ᱨᱚᱲ ᱫᱟᱲᱮᱭᱟᱜᱼᱟ, ᱡᱚᱛᱚ ᱦᱚᱲ ᱜᱮ ᱵᱮᱱᱟᱣ ᱫᱟᱲᱮᱭᱟᱜᱼᱟ, ᱚᱱᱟ ᱢᱟᱹᱱ ᱢᱟᱹᱪᱤ ᱦᱟᱢᱮᱴ ᱫᱟᱲᱮᱭᱟᱜᱼᱟ, ᱛᱟᱦᱞᱮ ᱩᱱ ᱥᱚᱢᱚᱭ ᱫᱚ ᱦᱟᱸᱜ ᱠᱩᱲᱤ ᱠᱟᱛᱷᱟ ᱛᱮᱫᱚ ᱦᱟᱸᱜ ᱡᱮ ᱡᱟᱦᱟᱱᱟᱜ ᱵᱚᱱ ᱜᱚᱴᱟᱭᱟ ᱵᱚᱱ ᱪᱤᱱᱦᱟᱹᱭᱟ, ᱱᱚᱝᱠᱟ ᱫᱚ ᱦᱟᱸᱜ ᱵᱟᱝ ᱛᱟᱦᱮᱸ ᱠᱟᱱᱟ᱾ ᱵᱟᱝ᱾ ᱟᱫᱚ ᱟᱹᱰᱤ ᱜᱟᱱ ᱤᱭᱟᱹ ᱛᱮᱵᱚᱱ ᱜᱟᱞᱢᱟᱨᱟᱣ ᱠᱟᱱᱟ ᱛᱚ, ᱱᱚᱣᱟ ᱫᱚ ᱮᱱᱛᱮ ᱵᱤᱱᱛᱤ ᱵᱟᱠᱷᱮᱲ ᱞᱮᱠᱟ᱾ ᱦᱳᱭ, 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 ᱩᱱ ᱥᱚᱢᱚᱭ ᱫᱚ ᱟᱵᱚᱣᱟᱜ ᱫᱚ ᱢᱤᱫᱴᱮᱱ ᱛᱟᱦᱮᱸ ᱠᱟᱱ ᱛᱟᱵᱚᱱᱟ, ᱠᱩᱫᱩᱢ ᱠᱟᱱᱦᱮᱲ ᱵᱤᱱᱛᱤ᱾ ᱥᱟᱹᱨᱤ ᱫᱚ, ᱱᱚᱜᱼᱚᱭ ᱧᱮᱞ ᱢᱮ, ᱪᱚᱱᱫᱨᱚ ᱥᱩᱨᱡᱚ ᱧᱮᱞ ᱢᱮ, ᱱᱩᱠᱩ ᱠᱚᱫᱚ ᱦᱚᱲ ᱞᱮᱠᱟ ᱵᱟᱠᱚ ᱨᱚᱲᱟ, ᱦᱮᱸ ᱥᱮ? ᱦᱳᱭ᱾ ᱱᱩᱠᱩ ᱟᱠᱚᱱ ᱠᱚᱠᱠᱷᱚᱯᱚᱛ ᱨᱮ ᱟᱠᱚᱣᱟᱜ ᱜᱚᱛᱤ ᱵᱮᱜᱽ ᱛᱮᱠᱚ ᱟᱹᱪᱩᱨᱚᱜ ᱠᱟᱱᱟ᱾ ᱱᱩᱠᱩ ᱫᱚ ᱥᱟᱹᱨᱤ ᱨᱮ, ᱮᱲᱮ ᱨᱮᱫᱚ ᱵᱟᱝ᱾ ᱠᱟᱹᱴᱤᱡ ᱠᱚ ᱮᱲᱮ, ᱢᱟᱥᱮ ᱢᱟᱥᱮ ᱠᱟᱹᱴᱤᱡ ᱤᱫᱤ ᱠᱚ ᱫᱤᱜᱮ ᱢᱟ ᱪᱮᱫ ᱞᱮᱠᱟ ᱯᱨᱤᱛᱷᱤᱵᱤ ᱯᱨᱚᱞᱚᱭ ᱦᱩᱭᱩᱜᱼᱟ᱾ ᱟᱪᱪᱷᱟ᱾ ᱦᱮᱸ ᱥᱮ? ᱦᱳᱭ᱾ ᱛᱟᱦᱞᱮ ᱥᱟᱹᱨᱤ ᱦᱩᱭᱩᱜ ᱠᱟᱱᱟ ᱡᱮ ᱥᱟᱹᱨᱤ ᱨᱮ ᱮᱢᱚᱱ ᱢᱤᱫᱴᱮᱡ ᱥᱟᱹᱨᱤ ᱠᱟᱱᱟ ᱡᱮ ᱡᱟᱦᱟᱸ ᱥᱟᱹᱨᱤ ᱨᱮᱫᱚ ᱮᱲᱮ ᱵᱟᱹᱱᱩᱜᱼᱟ, ᱦᱮᱪᱚᱝ ᱵᱟᱧᱪᱚᱝ ᱵᱟᱹᱱᱩᱜᱼᱟ, ᱥᱟᱹᱨᱤ ᱪᱮᱛᱟᱱ ᱨᱮᱜᱮ ᱵᱚᱱ ᱡᱚᱛᱚ ᱥᱨᱤᱥᱴᱤ ᱜᱮ ᱥᱟᱹᱨᱤ ᱨᱮ, ᱡᱟᱦᱟᱸ ᱫᱷᱚᱨᱚᱢ ᱧᱩᱛᱩᱢ ᱜᱮ ᱦᱩᱭ ᱦᱚᱪᱚᱣᱟᱜ, ᱚᱸᱰᱮ ᱥᱟᱹᱨᱤ ᱢᱮᱱᱟᱜᱼᱟ᱾ ᱟᱨ ᱚᱱᱟ ᱥᱟᱹᱨᱤ ᱜᱮ ᱡᱚᱠᱷᱚᱱ ᱠᱚ ᱮᱲᱮᱭᱟ ᱥᱮ, ᱩᱱ ᱫᱚ ᱵᱟᱨ ᱵᱷᱟᱜᱚᱜᱼᱟ᱾ ᱡᱮᱢᱚᱱ ᱧᱮᱞ ᱢᱮ, ᱠᱷᱨᱤᱥᱴᱟᱱ ᱠᱚ ᱵᱟᱨ ᱵᱷᱟᱜᱽ ᱠᱟᱱᱟ ᱠᱚ, ᱠᱮᱛᱷᱚᱞᱤᱠ ᱟᱨ ᱯᱨᱚᱴᱮᱥᱴ᱾ ᱚᱸᱰᱮ ᱥᱟᱹᱨᱤᱭᱟᱜ ᱠᱚ ᱮᱲᱮ ᱟᱠᱟᱫ᱾ ᱦᱳᱭ, ᱟᱨ ᱫᱤᱥᱚᱢ ᱫᱤᱥᱚᱢ ᱫᱟᱬᱟ ᱠᱟᱛᱮᱫ ᱢᱚᱴᱟᱢᱩᱴᱤ ᱢᱤᱫᱴᱮᱱ ᱠᱚᱥᱪᱮᱱ ᱦᱚᱸ ᱦᱤᱡᱩᱜᱼᱟ ᱡᱮ ᱡᱟᱦᱟᱸ ᱥᱟᱹᱨᱤ ᱡᱟᱦᱟᱸ ᱣᱟᱨᱰ ᱠᱟᱱᱟ, ᱢᱟᱱᱮ ᱥᱟᱹᱨᱤ ᱢᱟᱱᱮ ᱫᱚ ᱦᱟᱸᱜ ᱱᱚᱝᱠᱟ ᱟᱸᱡᱚᱢ ᱟᱠᱟᱱᱟ ᱡᱟᱦᱟᱸ ᱛᱤᱱᱟᱹᱜ, ᱥᱮ ᱡᱩᱫᱤ ᱵᱚᱱ ᱯᱟᱸᱡᱟᱭᱟ, ᱚᱱᱟ ᱨᱮᱱᱟᱜ ᱠᱤᱪᱷᱩ ᱱᱚᱝᱠᱟ ᱦᱚᱸ ᱢᱤᱫᱴᱮᱱ ᱠᱟᱛᱷᱟ ᱪᱟᱞᱟᱜᱼᱟ ᱡᱮ ᱥᱟᱹᱨᱤ ᱢᱟᱱᱮ ᱥᱚᱛᱭᱚ, ᱥᱚᱛᱭᱚ ᱢᱟᱱᱮ ᱴᱨᱩ᱾ ᱛᱟᱦᱞᱮ ᱥᱟᱹᱨᱤᱭᱟᱜ, ᱥᱚᱛᱭᱚᱣᱟᱜ, ᱴᱨᱩᱣᱟᱜ ᱢᱟᱱᱮ ᱥᱟᱹᱨᱤ ᱵᱚᱞᱛᱮ ᱡᱩᱫᱤ ᱦᱤᱱᱫᱩ ᱫᱷᱚᱨᱚᱢ ᱵᱮᱱ ᱢᱮᱱᱟ ᱥᱮ ᱦᱤᱱᱫᱩ ᱫᱷᱚᱨᱚᱢᱮᱢ ᱢᱮᱱᱟ, ᱠᱷᱨᱤᱥᱴᱟᱱ ᱫᱷᱚᱨᱚᱢ, ᱡᱟᱦᱟᱸ ᱫᱷᱚᱨᱚᱢ ᱜᱮ, ᱥᱤᱠᱷ, ᱤᱥᱟᱭ, ᱡᱚᱭᱱᱚ, ᱡᱟᱦᱟᱸ ᱜᱮ ᱦᱩᱭ ᱦᱚᱪᱚᱣᱟᱱ, ᱢᱮᱱᱠᱷᱟᱱ ᱡᱚᱛᱚ ᱫᱷᱚᱨᱚᱢ ᱜᱮᱛᱚ ᱥᱟᱹᱨᱤ ᱜᱮᱭᱟ᱾ ᱛᱟᱦᱞᱮ ᱚᱠᱟᱴᱟᱜ ᱫᱷᱚᱨᱚᱢ ᱮᱲᱮ ᱜᱮᱭᱟ? ᱦᱟᱯᱮ ᱱᱟᱥᱮᱱᱟᱜ ᱠᱟᱛᱷᱟᱧ ᱢᱩᱪᱟᱹᱫ ᱞᱮᱜᱮ᱾ ᱦᱮᱸ, ᱚᱠᱟᱴᱟᱜ ᱫᱷᱚᱨᱚᱢ ᱮᱲᱮ ᱜᱮᱭᱟ? ᱱᱤᱛ ᱡᱩᱫᱤ ᱦᱤᱱᱫᱩ ᱠᱚᱵᱚᱱ ᱢᱮᱛᱟ ᱠᱚᱣᱟ, ᱠᱷᱨᱤᱥᱴᱟᱱ ᱠᱚᱵᱚᱱ ᱢᱮᱛᱟ ᱠᱚᱣᱟ, ᱡᱚᱭᱱᱚ ᱠᱚᱵᱚᱱ ᱢᱮᱛᱟ ᱠᱚᱣᱟ ᱡᱮ ᱟᱯᱮᱭᱟᱜ ᱫᱷᱚᱨᱚᱢ ᱫᱚ ᱮᱲᱮ ᱜᱮᱭᱟ, ᱟᱯᱮᱨᱮᱱ ᱵᱚᱸᱜᱟ ᱵᱩᱨᱩ ᱠᱚ ᱮᱲᱮ ᱜᱮᱭᱟ, ᱟᱯᱮ ᱫᱚ ᱮᱲᱮ ᱮᱲᱮ ᱯᱮ ᱨᱚᱲᱟ, ᱛᱟᱦᱞᱮ ᱚᱱᱟ ᱠᱤ ᱟᱵᱚᱣᱟᱜ ᱡᱩᱛᱩᱜ ᱛᱟᱵᱚᱱᱟ? ᱛᱟᱦᱞᱮ ᱩᱱᱠᱩ ᱞᱮᱠᱟᱛᱮ ᱛᱟᱦᱞᱮ ᱩᱱᱠᱩ ᱡᱩᱫᱤ ᱥᱚᱛᱭᱚ ᱫᱷᱚᱨᱚᱢ ᱠᱚ ᱧᱩᱛᱩᱢ ᱠᱮᱭᱟ ᱥᱮ ᱴᱨᱩ ᱫᱷᱚᱨᱚᱢ ᱠᱚ ᱧᱩᱛᱩᱢ ᱠᱮᱭᱟ, ᱱᱚᱝᱠᱟᱱᱟᱜ ᱵᱮᱯᱟᱨ ᱠᱤ, ᱱᱚᱣᱟ ᱱᱤᱭᱮ ᱠᱤ ᱠᱤᱪᱷᱩ ᱡᱟᱦᱟᱱᱟᱜ ᱢᱮᱢᱮᱱ ᱛᱮᱱᱟᱜ ᱥᱮ ᱚᱱᱠᱟᱱᱟᱜ ᱥᱟᱡᱟᱣ ᱥᱟᱯᱲᱟᱣ ᱜᱟᱱᱚᱜᱼᱟ? ᱦᱮᱸ, ᱩᱱᱠᱩ ᱫᱚ ᱪᱮᱫᱟᱜ ᱵᱟᱝ, ᱩᱱᱠᱩ ᱛᱟᱦᱞᱮ ᱩᱱᱠᱩ ᱫᱚ ᱪᱤᱠᱟᱹᱛᱮ ᱵᱟᱵᱚᱱ ᱢᱮᱱ ᱫᱟᱲᱮᱭᱟᱠᱚ ᱠᱟᱱ ᱫᱚ ᱡᱮ ᱛᱟᱦᱞᱮ ᱟᱯᱮᱭᱟᱜ ᱫᱚ ᱮᱲᱮ ᱜᱮᱛᱟ ᱯᱮᱭᱟ, ᱟᱯᱮ ᱫᱚ ᱱᱚᱣᱟ ᱫᱚ ᱥᱚᱛᱛᱤ ᱫᱚ ᱵᱟᱯᱮ ᱞᱟᱹᱭᱟ, ᱟᱯᱮ ᱫᱚ ᱮᱲᱮ ᱦᱚᱲ ᱠᱟᱱᱟ ᱯᱮ, ᱱᱚᱝᱠᱟ ᱫᱚ ᱦᱟᱸᱜ ᱩᱱᱠᱩ ᱪᱤᱠᱟᱹᱛᱮ ᱟᱯᱮ ᱨᱮᱱ ᱵᱚᱸᱜᱟ ᱫᱚᱠᱚ ᱮᱲᱮ ᱜᱮᱭᱟ, ᱱᱚᱣᱟ ᱩᱱᱠᱩ ᱥᱟᱢᱟᱝ ᱨᱮᱵᱚᱱ ᱢᱮᱱ ᱫᱟᱲᱮᱭᱟᱜᱼᱟ? ᱱᱚᱣᱟ ᱵᱟᱵᱚᱱ ᱢᱮᱱ ᱫᱟᱲᱮᱭᱟᱜᱼᱟ᱾ ᱛᱟᱦᱞᱮ ᱟᱵᱚᱣᱟᱜ ᱡᱩᱫᱤ ᱥᱟᱹᱨᱤ ᱜᱮᱭᱟ, ᱩᱱᱠᱩᱣᱟᱜ ᱦᱚᱸᱛᱚ ᱥᱟᱹᱨᱤ ᱜᱮᱭᱟ ᱦᱤᱥᱟᱹᱵ ᱨᱮᱫᱚ, ᱩᱱᱠᱩᱣᱟᱜ ᱫᱚ ᱠᱤ ᱮᱲᱮ ᱫᱷᱚᱨᱚᱢ ᱠᱟᱱ ᱛᱟᱠᱚᱣᱟ? ᱱᱚᱣᱟ ᱨᱮ ᱪᱮᱫ ᱮᱱᱥᱟᱨ ᱵᱮᱱ ᱞᱟᱹᱭᱟ? ᱥᱟᱹᱨᱤ ᱫᱚ ᱦᱟᱸᱜ ᱧᱮᱞ ᱢᱮ, ᱥᱟᱹᱨᱤ ᱫᱚ ᱚᱠᱚᱭ ᱚᱠᱟ ᱞᱮᱠᱟ ᱠᱟᱛᱮ ᱥᱟᱹᱨᱤ ᱦᱟᱛᱟᱣ, ᱚᱱᱟ ᱫᱚ ᱟᱡ ᱴᱷᱮᱡ ᱵᱮᱯᱟᱨ, ᱠᱤᱱᱛᱩ ᱩᱱᱤ ᱟᱢ ᱵᱟᱢ ᱢᱮᱱ ᱫᱟᱲᱮᱭᱟᱜᱼᱟ ᱡᱮ ᱚᱱᱟ ᱧᱩᱛᱩᱢ ᱫᱚ ᱵᱟᱹᱲᱤᱡ ᱜᱮᱛᱟᱢᱟ᱾ ᱟᱪᱪᱷᱟ, ᱟᱪᱪᱷᱟ, ᱟᱪᱪᱷᱟ᱾ ᱦᱮᱸ, ᱥᱟᱹᱨᱤ ᱫᱚ ᱡᱮᱢᱚᱱ ᱥᱟᱵ ᱠᱟᱜ ᱢᱮ, ᱡᱮ ᱢᱟᱱᱮ ᱡᱩᱫᱤ ᱟᱢ ᱱᱤᱭᱩᱴᱚᱱᱮ ᱞᱟᱹᱭ ᱠᱮᱫᱟ ᱯᱨᱤᱡᱢᱮ ᱵᱚᱨᱱᱟᱞᱤ ᱯᱚᱨᱤᱠᱠᱷᱟ ᱨᱮ, ᱡᱩᱫᱤ if you analysis this white color, you must be find out there a difference color, seven color, that is called of VIBGYOR. ᱚᱱᱟ ᱥᱟᱫᱟ ᱠᱟᱞᱟᱨ ᱮᱢ ᱰᱤᱵᱷᱟᱭᱤᱰ ᱮᱫᱟ, ᱛᱟᱦᱞᱮ ᱥᱟᱛᱴᱤ ᱠᱟᱞᱟᱨ ᱡᱚᱱ, ᱡᱮᱢᱚᱱ ᱵᱮᱱᱤᱭᱟ, ᱵᱮᱜᱩᱱᱤ, ᱱᱤᱞ, ᱟᱠᱟᱥᱤ, ᱥᱚᱵᱩᱡ, ᱦᱚᱞᱩᱫ, ᱠᱚᱢᱞᱟ, ᱞᱟᱞ, ᱱᱚᱝᱠᱟ᱾ ᱵᱮᱱᱤᱭᱟ ᱥᱚᱦᱚ ᱠᱚᱞᱟ, ᱦᱳᱭ᱾ ᱡᱟᱦᱟᱸ ᱫᱷᱚᱨᱚᱢ ᱧᱩᱛᱩᱢ ᱜᱮ ᱦᱩᱭ ᱦᱚᱪᱚ, ᱡᱟᱦᱟᱸ ᱫᱷᱚᱨᱚᱢ ᱧᱩᱛᱩᱢ ᱜᱮ ᱦᱩᱭ ᱦᱚᱪᱚ, ᱚᱸᱰᱮ ᱥᱟᱹᱨᱤ ᱢᱮᱱᱟᱜᱼᱟ᱾ ᱛᱟᱦᱞᱮ ᱟᱢ ᱢᱮᱱᱟ, ᱛᱟᱦᱞᱮ ᱥᱟᱨᱱᱟᱢ ᱵᱤᱨᱳᱫᱷᱤᱛᱟᱭᱮᱫ ᱫᱚ, ᱟᱢ ᱢᱤᱛᱟᱹᱧᱟᱢ ᱥᱟᱨᱱᱟᱢ ᱵᱤᱨᱳᱫᱷᱤᱛᱟᱭᱮᱫ ᱫᱚ᱾ ᱦᱮᱸ, ᱥᱟᱱᱛᱟᱲ ᱞᱮᱠᱟ ᱠᱟᱛᱮ ᱫᱚ ᱥᱟᱨᱱᱟᱧ ᱵᱤᱨᱳᱫᱷᱤᱛᱟᱭᱮᱫᱟ, ᱠᱤᱱᱛᱩ ᱢᱩᱱᱰᱟᱹ ᱞᱮᱠᱟ ᱠᱟᱛᱮ ᱫᱚ ᱥᱟᱨᱱᱟᱧ ᱥᱟᱯᱳᱨᱴ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱦᱳᱭ, ᱟᱫᱚ ᱚᱱᱮ ᱚᱱᱟᱜᱮ ᱢᱤᱫᱴᱮᱱ ᱵᱟᱲᱟᱭ ᱛᱮᱱᱟᱜ ᱦᱚᱸ ᱛᱟᱦᱮᱸ ᱠᱟᱱᱟ ᱡᱮ ᱫᱷᱚᱨᱚᱢ ᱢᱟ ᱥᱟᱹᱨᱤ ᱜᱮ, ᱯᱟᱥᱮᱡ ᱚᱱᱠᱟ ᱡᱟᱦᱟᱸ ᱪᱤᱱᱛᱟᱹ ᱵᱷᱟᱵᱽᱱᱟ ᱨᱮ ᱟᱫᱚᱢ ᱥᱚᱢᱚᱭ ᱦᱤᱡᱩᱜᱼᱟ, ᱫᱷᱚᱨᱚᱢ ᱢᱟ ᱡᱚᱛᱚ ᱦᱚᱲᱟᱜ ᱜᱮ ᱥᱟᱹᱨᱤ ᱜᱮᱭᱟ, ᱚᱠᱚᱭᱟᱜ ᱫᱚ ᱮᱲᱮ ᱫᱷᱚᱨᱚᱢᱮᱢ ᱢᱮᱛᱟᱜᱼᱟ? ᱮᱲᱮ ᱫᱷᱚᱨᱚᱢ ᱢᱮᱛᱟᱜ ᱠᱷᱟᱱ ᱡᱚᱠᱷᱚᱱ ᱛᱚᱠᱷᱚᱱ ᱟᱢ ᱛᱟᱞᱟ ᱦᱚᱨ ᱨᱮᱠᱚ ᱫᱟᱞ ᱜᱚᱡ ᱢᱮᱭᱟ, ᱟᱞᱮᱭᱟᱜ ᱫᱚ ᱠᱤ ᱮᱲᱮ ᱜᱮᱭᱟ ᱥᱮ ᱟᱞᱮ ᱫᱚᱞᱮ ᱮᱲᱮ ᱜᱮᱭᱟ ᱥᱮ ᱟᱞᱮᱭᱟᱜ ᱵᱚᱸᱜᱟ ᱵᱩᱨᱩ ᱠᱚ ᱮᱲᱮ ᱜᱮ ᱛᱟᱞᱮᱭᱟ? ᱢᱟᱱᱮ ᱩᱱᱠᱩ ᱞᱮᱠᱟᱛᱮ ᱟᱠᱚ ᱦᱚᱸ ᱥᱟᱹᱨᱤ ᱜᱮᱭᱟ᱾ ᱦᱟᱯᱮ ᱱᱟᱥᱮ ᱞᱤᱧ ᱞᱟᱹᱭ ᱢᱩᱪᱟᱹᱫ ᱞᱮᱜᱮ, ᱥᱮᱧ ᱞᱟᱹᱭ ᱢᱩᱪᱟᱹᱫ ᱞᱮᱜᱮ᱾ ᱟᱫᱚ ᱱᱤᱛ ᱢᱟ ᱥᱟᱹᱨᱤ ᱢᱟ ᱥᱟᱹᱨᱤ, ᱡᱚᱛᱚ ᱫᱷᱚᱨᱚᱢ ᱜᱮ ᱥᱟᱹᱨᱤ ᱜᱮᱭᱟ, ᱢᱮᱱᱠᱷᱟᱱ ᱫᱷᱚᱨᱚᱢ ᱨᱮᱱᱟᱜ ᱫᱚ ᱢᱤᱫᱴᱮᱱ ᱧᱩᱛᱩᱢ ᱢᱮᱱᱟᱜᱼᱟ᱾ ᱤᱧ ᱦᱚᱸ ᱦᱚᱲ, ᱟᱵᱮᱱ ᱦᱚᱸ ᱦᱚᱲ, ᱥᱮ ᱟᱨᱚ ᱯᱟᱸᱪᱴᱤ ᱦᱚᱸ ᱦᱚᱲ, ᱢᱮᱱᱠᱷᱟᱱ ᱦᱚᱲᱟᱜ ᱫᱚ ᱧᱩᱛᱩᱢ ᱪᱮᱫ? ᱤᱧᱟᱹᱜ ᱧᱩᱛᱩᱢ ᱡᱮᱢᱚᱱ ᱨᱟᱢᱞᱟᱞ ᱢᱟᱱᱰᱤ, ᱟᱵᱮᱱᱟᱜ ᱡᱮᱢᱚᱱ ᱪᱮᱫ ᱧᱩᱛᱩᱢ ᱵᱮᱱ ᱞᱟᱹᱭ ᱠᱮᱜᱼᱟ, ᱥᱮ ᱚᱱᱠᱟ ᱜᱮ ᱯᱟᱥᱮᱡ ᱡᱳᱭᱱᱚ, ᱠᱷᱨᱤᱥᱴᱟᱱ, ᱵᱳᱫᱽᱫᱷᱚ, ᱥᱤᱠᱷ, ᱮᱥᱟᱭ, ᱥᱮ ᱢᱩᱥᱚᱞᱢᱟᱱ, ᱥᱮ ᱟᱵᱚᱣᱟᱜ ᱦᱚᱸ ᱥᱟᱨᱱᱟ ᱥᱮ ᱥᱟᱹᱨᱤ, ᱱᱚᱝᱠᱟ ᱦᱚᱲ ᱢᱟᱢ ᱦᱚᱲ ᱠᱟᱱ, ᱢᱮᱱᱠᱷᱟᱱ ᱧᱩᱛᱩᱢ ᱫᱚ ᱪᱮᱫ ᱠᱟᱱ ᱛᱟᱢᱟ? ᱥᱟᱹᱨᱤ ᱥᱮ ᱥᱟᱨᱱᱟ? ᱥᱟᱹᱨᱤ ᱢᱟᱪᱚᱝ ᱴᱨᱩ ᱯᱷᱚᱞᱥ ᱨᱮ ᱦᱤᱡᱩᱜ ᱠᱟᱱᱟ, ᱥᱮ ᱥᱟᱹᱨᱤ ᱢᱟ ᱡᱚᱛᱚ ᱦᱚᱲᱟᱜ ᱜᱮ ᱥᱟᱹᱨᱤ ᱜᱮᱭᱟ, ᱛᱟᱦᱞᱮ ᱟᱵᱚᱣᱟᱜ ᱫᱚ ᱠᱤ ᱮᱲᱮ ᱜᱮᱭᱟ? ᱩᱱᱠᱩ ᱠᱚ ᱢᱮᱱᱟ, ᱛᱟᱦᱞᱮ ᱱᱚᱣᱟ ᱨᱮ ᱯᱟᱥᱮᱡ ᱥᱟᱹᱨᱤ ᱢᱟ ᱥᱟᱹᱨᱤ, ᱦᱚᱲ ᱢᱟᱢ ᱦᱚᱲ ᱠᱟᱱ, ᱢᱮᱱᱠᱷᱟᱱ ᱧᱩᱛᱩᱢ ᱫᱚ ᱛᱟᱢ ᱪᱮᱫ? ᱟᱫᱚ ᱦᱚᱸᱜᱼᱚ ᱱᱟ ᱠᱟᱹᱴᱤᱡ ᱠᱞᱤᱭᱟᱨᱞᱤ ᱱᱤᱝᱠᱟᱱ ᱦᱚᱲᱟᱜ ᱵᱚᱦᱚᱜ ᱨᱮ ᱵᱟᱭ ᱥᱮᱴᱚᱜᱼᱟ᱾ ᱦᱮᱸ, ᱟᱫᱚ ᱱᱤᱛᱚᱜ ᱥᱮᱴᱚᱜ ᱠᱟᱱᱟ ᱥᱮ ᱵᱟᱝ? ᱞᱟᱹᱭᱟᱢ ᱠᱟᱱ ᱠᱷᱟᱱ᱾ ᱦᱳᱭ, ᱱᱤᱛᱚᱜ ᱢᱚᱴᱟᱢᱩᱴᱤ ᱫᱚ ᱦᱟᱸᱜ ᱡᱚᱛᱷᱮᱥᱴᱚ ᱥᱮᱴ ᱟᱠᱟᱱᱟ, ᱥᱮᱴ ᱤᱫᱤᱜ ᱠᱟᱱᱟ᱾ ᱦᱮᱸ, ᱟᱫᱚ ᱛᱟᱦᱞᱮ ᱠᱷᱟᱱ ᱫᱚ ᱥᱟᱹᱨᱤ ᱫᱚ ᱦᱩᱭᱩᱜ ᱠᱟᱱᱟ ᱡᱮ all everything equally universal truth but not known. ᱢᱟᱱᱮ ᱥᱟᱹᱨᱤ ᱫᱚ ᱱᱚᱝᱠᱟᱱ ᱥᱟᱹᱨᱤ ᱠᱟᱱᱟ ᱡᱮ ᱡᱚᱛᱚ ᱜᱮ ᱥᱟᱹᱨᱤ ᱠᱟᱱᱟ᱾ ᱥᱟᱹᱨᱤ ᱨᱮᱱᱟᱜ ᱫᱚ ᱡᱮᱢᱚᱱ ᱥᱟᱵ ᱠᱟᱜ ᱢᱮ, ᱟᱵᱚ ᱦᱩᱲᱩ ᱵᱚᱱ ᱪᱟᱥ ᱠᱮᱫᱟ, ᱦᱮᱸ ᱥᱮ? ᱦᱳᱭ᱾ ᱦᱩᱲᱩ ᱠᱷᱚᱡ ᱵᱚᱱ ᱪᱟᱣᱞᱮᱭᱟ᱾ ᱦᱳᱭ᱾ ᱪᱟᱣᱞᱮ ᱠᱷᱚᱡ ᱚᱠᱚᱭ ᱫᱚ ᱫᱟᱠᱟ ᱠᱟᱛᱮ ᱡᱚᱢᱟᱭ᱾ ᱦᱮᱸ᱾ ᱛᱟᱦᱞᱮ ᱚᱱᱟ ᱦᱚᱸ ᱥᱟᱹᱨᱤ ᱠᱟᱱᱟ᱾ ᱦᱳᱭ᱾ ᱚᱠᱚᱭ ᱫᱚ ᱯᱤᱴᱷᱟᱹ ᱠᱟᱛᱮ ᱡᱚᱢᱟᱭ, ᱚᱱᱟ ᱦᱚᱸ ᱥᱟᱹᱨᱤ ᱠᱟᱱᱟ᱾ ᱚᱠᱚᱭ ᱞᱮᱴᱚ ᱠᱟᱛᱮ ᱡᱚᱢᱟᱭ, ᱚᱱᱟ ᱦᱚᱸ ᱥᱟᱹᱨᱤ ᱠᱟᱱᱟ᱾ ᱚᱠᱚᱭ ᱦᱟᱺᱰᱤ ᱠᱟᱛᱮ ᱧᱩᱭᱫᱟ, ᱚᱠᱚᱭ, ᱚᱱᱟ ᱦᱚᱸ ᱥᱟᱹᱨᱤ ᱠᱟᱱᱟ᱾ ᱛᱚ ᱥᱟᱹᱨᱤ ᱨᱮᱱᱟᱜ ᱰᱤᱵᱷᱟᱭᱤᱰ ᱨᱮ ᱩᱛᱟᱹᱨ ᱦᱩᱭ ᱠᱟᱱᱟ᱾ ᱮᱭ ᱢᱟᱱᱮ ᱱᱚᱭ ᱡᱮ ᱥᱟᱹᱨᱤ ᱜᱮ ᱫᱷᱚᱨᱚᱢ ᱠᱟᱱᱟ, ᱥᱟᱨᱱᱟ ᱫᱚ ᱫᱷᱚᱨᱚᱢ ᱫᱚ ᱵᱟᱝ ᱠᱟᱱᱟ, ᱠᱤᱱᱛᱩ ᱥᱟᱨᱱᱟ ᱫᱚ ᱥᱟᱱᱛᱟᱲ ᱞᱮᱠᱟ ᱠᱟᱛᱮ ᱫᱚ ᱵᱟᱝ ᱠᱟᱱᱟ᱾ ᱟᱪᱪᱷᱟ, ᱟᱪᱪᱷᱟ᱾ ᱟᱪᱪᱷᱟ, ᱟᱪᱪᱷᱟ, ᱟᱪᱪᱷᱟ᱾ ᱟᱫᱚ ᱟᱢᱟᱜ ᱫᱷᱚᱨᱚᱢ ᱛᱟᱦᱮᱱ ᱛᱮ ᱦᱚᱲᱟᱜ ᱫᱷᱚᱨᱚᱢ ᱫᱚ ᱪᱮᱫᱟᱜ ᱮᱢ ᱟᱯᱱᱟᱨᱟ? ᱟᱢ ᱡᱩᱫᱤ ᱟᱢᱟᱜ ᱨᱟᱢᱞᱟᱞ ᱢᱟᱱᱰᱤ ᱡᱩᱫᱤ ᱧᱩᱛᱩᱢ ᱦᱩᱭᱩᱜᱼᱟ, ᱟᱨ ᱤᱧᱟᱹᱜ ᱧᱩᱛᱩᱢ ᱴᱤᱠᱟᱹ ᱦᱮᱢᱵᱨᱚᱢ ᱠᱮ ᱟᱢᱮᱢ ᱞᱟᱴᱷᱟ ᱡᱚᱝᱚᱜᱼᱟ? ᱟᱪᱪᱷᱟ, ᱟᱪᱪᱷᱟ, ᱟᱪᱪᱷᱟ᱾ ᱮᱨᱯᱚᱨ ᱥᱟᱵ ᱠᱟᱜ ᱢᱮ, ᱟᱹᱫᱤᱵᱟᱹᱥᱤ ᱵᱷᱟᱥᱟ ᱢᱳᱨᱪᱟ ᱠᱷᱚᱡ ᱫᱚ ᱥᱟᱱᱛᱟᱲ ᱵᱷᱟᱥᱟ 2003 ᱥᱟᱞ 22 ᱰᱤᱥᱮᱢᱵᱚᱨ ᱫᱚ ᱵᱟᱝ ᱥᱮᱞᱮᱫ ᱟᱠᱟᱱᱟ᱾ ᱥᱟᱱᱛᱟᱞᱤ ᱵᱷᱟᱥᱟ ᱢᱳᱨᱪᱟ ᱠᱷᱚᱡ ᱥᱮᱞᱮᱫ ᱟᱠᱟᱱᱟ, ᱥᱮᱞᱮᱫ ᱪᱚ ᱨᱮᱱᱟᱜ ᱡᱚᱛᱚ ᱦᱚᱲ ᱠᱚ ᱜᱚᱴᱟ ᱵᱷᱟᱨᱚᱛ ᱵᱚᱨᱥᱚ ᱞᱟᱲᱟᱣ ᱦᱩᱭ ᱠᱟᱱᱟ᱾ ᱟᱪᱪᱷᱟ᱾ ᱛᱟᱦᱞᱮ ᱛᱮᱦᱮᱧ ᱫᱚ ᱡᱚᱛᱚ ᱟᱹᱫᱤᱵᱟᱹᱥᱤ ᱠᱚ ᱞᱮᱠᱟ ᱛᱮᱫᱚ ᱪᱮᱫᱟᱜ ᱢᱟᱱᱮ ᱟᱵᱚ ᱥᱟᱨᱱᱟ ᱫᱚᱵᱚᱱ ᱠᱳᱰᱟ? ᱡᱮ ᱮᱴᱟᱜ ᱟᱹᱫᱤᱵᱟᱹᱥᱤ ᱠᱚ ᱟᱠᱚᱣᱟᱜ ᱫᱷᱚᱨᱚᱢ ᱟᱠᱚ ᱠᱚ ᱯᱟᱸᱡᱟ ᱡᱚᱝᱚᱜᱼᱟ᱾ ᱤᱧᱟᱹᱜ ᱢᱮᱱ ᱫᱚ ᱦᱩᱭᱩᱜ ᱠᱟᱱᱟ, ᱡᱚᱛᱚ ᱠᱷᱟᱨ ᱢᱟᱛᱨᱮᱭ ᱠᱷᱟᱨᱚᱠ, ᱠᱤᱱᱛᱩ ᱥᱚᱢᱚᱥᱛᱚ ᱠᱷᱟᱨᱚᱠ ᱠᱷᱟᱨ ᱱᱚᱭ᱾ ᱢᱟᱱᱮ ᱜᱟᱪᱷ ᱢᱟᱛᱨᱮᱭ ᱥᱚᱵ ᱜᱟᱪᱷ, ᱥᱟᱞ ᱜᱟᱪᱷ ᱢᱟᱛᱨᱮᱭ ᱜᱟᱪᱷ ᱯᱚᱨᱡᱟᱭ ᱯᱚᱲᱮ, ᱠᱤᱱᱛᱩ ᱥᱚᱢᱚᱥᱛᱚ ᱜᱟᱪᱷ ᱥᱟᱞ ᱜᱟᱪᱷ ᱱᱚᱭ᱾ ᱟᱪᱪᱷᱟ, ᱟᱪᱪᱷᱟ, ᱵᱟᱝ, ᱦᱚᱸᱜᱼᱚ ᱚᱸᱰᱮ ᱢᱤᱫᱴᱮᱱ ᱟᱹᱰᱤ ᱢᱟᱨᱟᱝ ᱢᱤᱫᱴᱮᱱ ᱯᱚᱭᱮᱱᱴ ᱵᱮᱱ ᱞᱟᱹᱭ ᱦᱚᱴᱚ ᱠᱟᱫᱟ, ᱥᱮᱢ ᱞᱟᱹᱭ ᱦᱚᱴᱚ ᱠᱟᱫᱟ ᱜᱚᱝᱠᱮ, ᱡᱟᱦᱟᱸ ᱫᱚ 22 ᱰᱤᱥᱮᱢᱵᱚᱨ 2003 ᱥᱟᱱᱛᱟᱞᱤ ᱵᱷᱟᱥᱟ ᱥᱮᱞᱮᱫ ᱮᱱᱟ, 22 ᱰᱤᱥᱮᱢᱵᱚᱨ 2003, ᱡᱟᱦᱟᱸ ᱫᱚ 8 ᱥᱤᱰᱩᱞ ᱥᱮ ᱚᱥᱴᱚᱢ ᱛᱚᱯᱚᱥᱤᱞ ᱨᱮ᱾ ᱢᱮᱱᱠᱷᱟᱱ ᱮᱴᱟᱜ ᱵᱷᱟᱥᱟ, ᱛᱟᱦᱚᱞᱮ ᱡᱟᱦᱟᱸ ᱢᱩᱱᱰᱟ, ᱳᱨᱟᱝ, ᱦᱳ, ᱵᱷᱩᱢᱤᱡᱽ, ᱠᱷᱟᱲᱤᱭᱟ, ᱩᱱᱠᱩ ᱦᱚᱸ ᱢᱟᱱᱮ ᱟᱠᱚ ᱞᱮᱠᱟᱛᱮ ᱵᱷᱟᱥᱟ ᱠᱚ ᱥᱮᱞᱮᱫ ᱚᱪᱚᱭ ᱢᱟ, ᱢᱟᱱᱮ ᱟᱵᱚ ᱫᱚ ᱦᱟᱸᱜ ᱱᱚᱣᱟ ᱨᱮᱱᱟᱜ ᱵᱷᱟᱜᱽ ᱫᱚ ᱵᱟᱵᱚᱱ ᱮᱢᱟ ᱠᱚ ᱠᱟᱱᱟ, ᱦᱳᱭ, ᱚᱱᱠᱟᱱ ᱞᱮᱠᱟᱱ ᱠᱟᱛᱷᱟ᱾ ᱵᱟᱝ, ᱠᱟᱨᱚᱱ 2003 ᱥᱟᱞ 22 ᱰᱤᱥᱮᱢᱵᱚᱨ ᱞᱟᱦᱟ ᱡᱟᱦᱟᱸ ᱞᱟᱲᱟᱣᱱᱟ ᱦᱩᱭ ᱠᱟᱱᱟ ᱮᱥᱮᱠᱟ ᱟᱹᱫᱤᱵᱟᱹᱥᱤ ᱠᱷᱚᱱᱟᱜ ᱢᱤᱫᱴᱮᱱ ᱟᱹᱫᱤᱵᱟᱹᱥᱤ ᱵᱟᱠᱚ ᱜᱚᱲᱚ ᱟᱠᱟᱫ ᱵᱚᱱᱟ ᱥᱴᱨᱟᱜᱚᱞ ᱨᱮ᱾ ᱩᱱᱠᱩ ᱡᱚᱢ ᱵᱩᱥᱩᱵ ᱟᱹᱫᱤᱵᱟᱹᱥᱤ ᱫᱚ ᱥᱟᱱᱛᱟᱲᱟᱜ ᱫᱷᱚᱨᱚᱢ ᱛᱩᱞᱩᱡ ᱠᱳᱱᱳ ᱢᱟᱱᱮ ᱞᱟᱭ ᱞᱮᱴᱷᱟ ᱵᱟᱹᱱᱩᱜᱼᱟ, ᱟᱨ ᱪᱤᱠᱤ ᱦᱚᱸ ᱵᱟᱠᱚ ᱥᱮᱬᱟᱭᱟ᱾ ᱥᱟᱱᱛᱟᱲ ᱜᱮ ᱪᱤᱠᱤ ᱵᱟᱠᱚ ᱥᱮᱬᱟᱭᱮᱫᱟ, ᱟᱨ ᱩᱱᱠᱩ ᱢᱩᱸᱰᱟᱹ ᱠᱷᱟᱲᱭᱟ ᱠᱚ ᱥᱮᱬᱟᱭᱟ, ᱟᱨ ᱱᱩᱠᱩ ᱢᱟᱹᱡᱷᱤ ᱟᱹᱨᱤ ᱵᱟᱠᱚ ᱵᱟᱛᱟᱣᱟ ᱱᱩᱠᱩ᱾ ᱦᱳᱭ᱾ ᱟᱪᱪᱷᱟ, ᱟᱪᱪᱷᱟ, ᱟᱪᱪᱷᱟ᱾ ᱢᱟᱹᱡᱷᱤ ᱟᱹᱨᱤ ᱵᱟᱠᱚ ᱵᱟᱛᱟᱣᱟ᱾ ᱱᱚᱰᱮ ᱤᱧ ᱩᱱᱠᱩ ᱠᱷᱟᱲᱭᱟ ᱠᱚ ᱢᱟᱹᱡᱷᱤᱧ ᱵᱮᱱᱟᱣᱮᱫ ᱠᱚ ᱛᱟᱦᱮᱱᱟ, ᱢᱮᱱᱫᱟ, "ᱟᱢᱨᱟ ᱢᱟᱹᱡᱷᱤ ᱢᱟᱹᱡᱷᱤ ᱵᱩᱡᱷᱤ ᱱᱟᱭ᱾" ᱟᱪᱪᱷᱟ, ᱟᱪᱪᱷᱟ, ᱟᱪᱪᱷᱟ᱾ ᱦᱳᱭ᱾ ᱵᱟᱝ, ᱱᱚᱣᱟ ᱠᱚ ᱚᱵᱚᱥᱥᱳᱭ ᱱᱤᱛᱚᱜ ᱢᱚᱴᱟᱢᱩᱴᱤ ᱟᱭᱢᱟ ᱜᱟᱱ ᱜᱮ ᱟᱹᱨᱩ ᱯᱷᱮᱨᱟᱣ ᱮᱱᱟ᱾ ᱟᱫᱚ ᱢᱩᱪᱟᱹᱫ ᱨᱮ ᱱᱤᱛᱚᱜ ᱡᱟᱦᱟᱸ ᱠᱟᱛᱷᱟ ᱦᱤᱡᱩᱜᱼᱟ, ᱵᱟᱹᱭ ᱵᱟᱹᱭ ᱛᱮ ᱨᱟᱠᱟᱵ ᱦᱤᱡᱩᱜᱼᱟ, ᱡᱟᱦᱟᱸ ᱫᱚ ᱢᱮᱱᱮᱫᱼᱟ ᱠᱚ ᱱᱤᱛᱚᱜ ᱟᱵᱚ ᱥᱩᱫᱷᱩ ᱢᱚᱪᱟ ᱨᱮᱵᱚᱱ ᱢᱮᱱ ᱞᱮᱠᱷᱟᱱ ᱫᱚ ᱵᱟᱝ ᱦᱩᱭᱩᱜᱼᱟ, ᱱᱤᱛᱚᱜ ᱫᱚ ᱚᱞ ᱵᱤᱞ ᱛᱮ ᱜᱚᱴᱟᱭ ᱦᱩᱭᱩᱜᱼᱟ, ᱟᱵᱚ ᱟᱱᱫᱳᱞᱚᱱ ᱞᱟᱜᱟᱣ ᱵᱚᱱᱟ᱾ ᱟᱫᱚ ᱦᱚᱸᱜᱼᱚᱭ ᱡᱟᱦᱟᱸ ᱡᱮᱜᱮᱛ ᱡᱟᱠᱟᱛ ᱨᱮ ᱯᱟᱸᱪ ᱨᱟᱡᱽ ᱨᱮ ᱥᱮ ᱱᱚᱝᱠᱟ ᱡᱟᱦᱟᱸ ᱡᱟᱦᱟᱸ ᱡᱟᱭᱜᱟ ᱨᱮ ᱟᱵᱚᱨᱮᱱ ᱦᱚᱲ ᱥᱟᱸᱜᱮ ᱢᱮᱱᱟᱜ ᱠᱚᱣᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱨᱮ ᱵᱤᱥᱮᱥ ᱠᱚᱨᱮ, ᱟᱫᱟᱨᱥ ᱠᱟᱱᱴᱨᱤ ᱠᱚᱨᱮ ᱦᱚᱸ ᱢᱮᱱᱟᱜ ᱠᱚ ᱛᱟᱵᱚᱱᱟ, ᱢᱮᱱᱠᱷᱟᱱ ᱟᱵᱚ ᱟᱹᱫᱤᱵᱟᱹᱥᱤ ᱞᱮᱠᱟᱛᱮ ᱟᱵᱚ ᱢᱟ ᱥᱚᱨᱠᱟᱨᱮ ᱧᱮᱞᱮᱫ ᱵᱚᱱ, ᱡᱟᱦᱟᱸ ᱫᱚ ᱦᱚᱞᱟ ᱠᱩᱠᱞᱤ ᱞᱤᱧ ᱫᱚᱦᱚ ᱞᱮᱜᱼᱟ ᱥᱮ ᱠᱩᱠᱞᱤᱧ ᱫᱚᱦᱚ ᱞᱮᱜᱼᱟ ᱟᱵᱚᱨᱮᱱ ᱢᱚᱦᱟᱫᱮᱵ ᱢᱟᱱᱰᱤ ᱜᱚᱢᱠᱮ ᱴᱷᱮᱡ, ᱡᱮ ᱟᱵᱚ ᱢᱟ ᱟᱹᱫᱤᱵᱟᱹᱥᱤ ᱞᱮᱠᱟᱛᱮ ᱧᱮᱞᱮᱫ ᱵᱚᱱᱟ, ᱡᱟᱦᱟᱸ ᱫᱚ ᱥᱤᱰᱩᱞ ᱴᱨᱟᱭᱤᱵ ᱠᱚ ᱢᱮᱛᱟ ᱵᱚᱱ ᱠᱟᱱᱟ, ᱮᱥᱴᱤ, ᱛᱟᱦᱚᱞᱮ ᱟᱵᱚ ᱢᱟ ᱥᱚᱲᱮ ᱢᱤᱫ ᱟᱠᱟᱫ ᱵᱚᱱ ᱜᱮ, ᱟᱵᱚ ᱢᱟ ᱟᱹᱫᱤᱵᱟᱹᱥᱤ ᱮᱥᱴᱤ ᱞᱮᱠᱟ ᱛᱮᱜᱮ ᱟᱵᱚ ᱢᱟ ᱠᱳᱴᱟᱭ ᱮᱢᱟ ᱵᱚᱱ ᱠᱟᱱ, ᱚᱠᱟ ᱞᱮᱠᱟ ᱨᱮᱵᱚᱱ ᱠᱳᱴᱟ ᱪᱷᱟᱰᱟᱜᱼᱟ ᱡᱮ ᱟᱞᱮ ᱫᱚ ᱥᱟᱱᱛᱟᱲ ᱢᱚᱛᱚ ᱮᱢᱟ ᱞᱮᱯᱮ ᱥᱮ ᱥᱟᱱᱛᱟᱲ ᱢᱚᱛᱚ ᱞᱟᱹᱜᱤᱫ ᱫᱷᱚᱨᱚᱢ ᱮᱢᱟ ᱞᱮᱯᱮ? ᱠᱟᱨᱚᱱ ᱦᱚᱞᱟ ᱢᱤᱫᱴᱮᱱ ᱠᱟᱛᱷᱟ ᱚᱸᱰᱮ ᱦᱟᱸᱜ ᱩᱱ ᱚᱠᱛᱚ ᱨᱮ ᱦᱟᱸᱜ ᱵᱟᱹᱞᱤᱧ ᱦᱩᱫᱤᱥ ᱫᱟᱲᱮᱭᱟᱫᱟ ᱥᱮ ᱵᱟᱹᱧ ᱦᱩᱫᱤᱥ ᱫᱟᱲᱮᱭᱟᱫᱟ, ᱱᱤᱛᱚᱜ ᱤᱧ ᱫᱤᱥᱟᱹᱭᱮᱫᱟ᱾ ᱡᱟᱦᱟᱸ ᱢᱤᱫᱴᱮᱱ ᱦᱚᱞᱟ ᱠᱟᱛᱷᱟ ᱦᱩᱭᱱᱟ, ᱡᱮ ᱢᱚᱦᱟᱫᱮᱵ ᱜᱚᱢᱠᱮᱭ ᱞᱟᱹᱭ ᱠᱮᱜᱼᱟ, ᱡᱮ ᱡᱟᱦᱟᱸ ᱵᱷᱟᱥᱟ, ᱡᱮ ᱫᱤᱠᱩ ᱫᱚ, ᱦᱚᱞᱟ ᱵᱟᱣᱨᱤ ᱨᱟᱭᱜᱚᱨᱟᱭ ᱥᱮ ᱵᱮᱱᱟᱨᱡᱤ ᱪᱮᱴᱟᱨᱡᱤ ᱱᱚᱝᱠᱟᱱ ᱢᱤᱫᱴᱮᱱ ᱠᱟᱛᱷᱟ ᱦᱩᱭᱱᱟ ᱡᱮ ᱩᱱᱠᱩ ᱫᱚ ᱵᱟᱝᱞᱟ ᱵᱷᱟᱥᱟ ᱠᱟᱱ ᱜᱮᱭᱟ, ᱢᱮᱱᱠᱷᱟᱱ ᱛᱟᱢᱤᱞ, ᱛᱮᱞᱮᱜᱩ, ᱦᱤᱱᱫᱤ, ᱩᱲᱤᱭᱟ ᱩᱱᱠᱩᱣᱟᱜ ᱦᱚᱸ ᱵᱷᱟᱥᱟ ᱟᱞᱟᱫᱟ ᱜᱮᱭᱟ, ᱠᱤᱱᱛᱩ ᱩᱱᱠᱩ ᱦᱚᱸ ᱦᱤᱱᱫᱩ ᱫᱷᱚᱨᱚᱢ ᱠᱟᱱᱟ ᱠᱚ᱾ ᱟᱫᱚ ᱦᱚᱞᱟ ᱦᱟᱸᱜ ᱜᱚᱢᱠᱮ ᱚᱸᱰᱮᱭ ᱞᱟᱹᱭ ᱠᱮᱫ ᱜᱮᱭᱟ ᱡᱮ ᱵᱷᱟᱥᱟ ᱦᱚᱸ ᱮᱠᱤ ᱦᱩᱭᱩᱜ ᱫᱚᱨᱠᱟᱨ, ᱢᱮᱱᱠᱷᱟᱱ ᱛᱟᱢᱤᱞ, ᱛᱮᱞᱮᱜᱩ, ᱦᱤᱱᱫᱤ ᱵᱟᱞᱟ ᱱᱩᱠᱩ ᱦᱚᱸ ᱵᱟ ᱦᱤᱱᱫᱩ ᱠᱚᱜᱮ ᱢᱮᱱᱟᱜ ᱠᱚᱣᱟ, ᱦᱤᱱᱫᱩ ᱨᱮᱠᱚ ᱵᱚᱞᱚ ᱟᱠᱟᱱᱟ᱾ ᱟᱨ ᱟᱵᱚ ᱦᱚᱸ ᱯᱟᱥᱮᱡ ᱚᱱᱠᱟ ᱢᱩᱱᱰᱟ, ᱳᱨᱟᱸᱣ ᱦᱚᱸ ᱵᱷᱩᱢᱤᱡᱽ ᱟᱵᱚᱣᱟᱜ ᱵᱷᱟᱥᱟ ᱵᱷᱟᱥᱤ ᱢᱮᱱᱟᱜ ᱛᱟᱵᱚᱱ ᱜᱮᱭᱟ ᱟᱞᱟᱫᱟ, ᱯᱟᱥᱮᱡ ᱟᱵᱚ ᱫᱚ ᱢᱤᱫᱴᱮᱱ ᱨᱮᱜᱮ ᱤᱪᱟᱹᱲ ᱵᱚᱱᱟ᱾ ᱟᱨ ᱥᱤᱰᱤᱭᱩᱞ ᱴᱨᱟᱭᱤᱵᱽ ᱥᱮ ST ᱞᱮᱠᱟᱛᱮ ᱟᱵᱚ ᱫᱚ ᱢᱤᱫᱴᱮᱱ ᱜᱮ ᱦᱟᱛᱟᱣ ᱦᱩᱭᱩᱜ ᱛᱟᱵᱚᱱᱟ᱾ ᱢᱟᱥᱟᱞᱟ ᱩᱱ ᱥᱚᱢᱚᱭ ᱪᱮᱫ ᱵᱚᱱ ᱪᱤᱠᱟᱹᱭᱟ? ᱛᱟᱦᱚᱞᱮ ᱠᱤ ST ᱤᱫᱤ ᱠᱟᱛᱮ ᱦᱚᱸ ᱟᱨᱚ ᱵᱚᱱ ᱞᱟᱹᱲᱦᱟᱹᱭᱟ ᱡᱮ ᱟᱞᱮ ST ᱦᱚᱸ ᱵᱷᱮᱜᱟᱨ ᱞᱮᱯᱮ, ᱢᱩᱱᱰᱟᱹ ᱳᱨᱟᱝ ᱫᱚ ᱟᱞᱟᱫᱟ ᱠᱚᱯᱮ, ᱟᱞᱟᱫᱟ ᱠᱚᱯᱮ, ᱥᱟᱱᱛᱟᱲ ᱟᱞᱟᱫᱟ ᱞᱮᱯᱮ, ᱱᱚᱣᱟ ᱠᱤ ᱢᱤᱫᱴᱮᱱ ᱵᱮᱯᱟᱨ ᱢᱮᱱᱟᱜᱼᱟ ᱥᱚᱝᱵᱤᱫᱷᱟᱱ ᱨᱮᱱᱟᱜ ᱟᱫᱷᱟᱨ ᱛᱮ ᱥᱮ ᱟᱵᱚᱣᱟᱜ ᱥᱟᱶᱛᱟ ᱨᱮᱱᱟᱜ ᱟᱫᱷᱟᱨ ᱛᱮ? ᱤᱧᱟᱹᱜ ᱢᱚᱛ ᱛᱤᱧ ᱞᱟᱹᱭᱟ᱾ ᱦᱳᱭ᱾ ᱦᱮᱸ ᱥᱮ? ᱤᱧᱟᱹᱜ ᱢᱚᱛ ᱨᱮᱱᱟᱜ ᱠᱟᱛᱷᱟᱧ ᱞᱟᱹᱭᱫᱟ, ᱠᱟᱨᱚᱱ ᱤᱧ ᱵᱟᱝ, ᱵᱟᱝ, ᱚᱱᱟ ᱫᱚ ᱤᱧ ᱢᱮᱱᱫᱟᱹᱧ᱾ ᱦᱮᱸ, ᱚᱱᱟ ᱫᱚ ST ᱫᱚ ᱟᱵᱚ ᱫᱚ ᱵᱷᱮᱜᱟᱨ ᱢᱮᱱᱟᱜ ᱵᱚᱱᱟ, ᱟᱵᱚᱣᱟᱜ ᱥᱟᱵ ᱠᱟᱥᱴ ᱚᱸᱰᱮ ᱧᱮᱞ ᱦᱩᱭᱩᱜᱼᱟ᱾ ᱥᱟᱵ ᱠᱟᱥᱴ ᱠᱚ ᱚᱞᱟ ᱡᱚᱛᱚ ᱦᱚᱲᱟᱜ ST certificate ᱨᱮ᱾ ᱚᱱᱟ ᱥᱟᱵ ᱠᱟᱥᱴ ᱨᱮᱜᱮ ᱵᱚᱱ ᱵᱷᱮᱜᱟᱨᱚᱜ ᱠᱟᱱᱟ ᱛᱚ᱾ ᱥᱟᱵ ᱠᱟᱥᱴ ᱟᱵᱚᱣᱟᱜ ᱡᱚᱛᱚ ST certificate ᱨᱮ ᱥᱟᱱᱛᱟᱞ ᱢᱮᱱᱟᱜᱼᱟ, ᱠᱤᱱᱛᱩ ᱢᱩᱱᱰᱟ ᱠᱚᱣᱟᱜ ᱵᱷᱩᱢᱤᱡᱽ ᱢᱮᱱᱟᱜᱼᱟ᱾ ᱚᱱᱟ ᱥᱟᱵ ᱠᱟᱥᱴ ᱨᱮᱵᱚᱱ ᱵᱷᱮᱜᱟᱨᱚᱜ ᱠᱟᱱᱟ᱾ ᱟᱪᱪᱷᱟ᱾ ᱟᱪᱪᱷᱟ, ᱥᱚᱨᱠᱟᱨ ᱴᱷᱮᱱ ᱟᱵᱚ ᱟᱞᱟᱫᱟ ᱦᱩᱭᱩᱜ ᱛᱟᱵᱚᱱᱟ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱫᱚ ᱱᱚᱣᱟ ᱫᱚ, ᱱᱚᱜᱼᱚᱭ ᱡᱮ ᱟᱥᱟᱢ, ᱵᱤᱦᱟᱨ, ᱩᱲᱤᱥᱥᱟ ᱜᱚᱴᱟ ᱠᱷᱟᱱ ᱡᱟᱦᱟᱸᱭ ᱦᱚᱭᱛᱳ ᱜᱚᱴᱟ ᱣᱟᱨᱞᱰ ᱮ ᱫᱚᱠᱷᱚᱞ ᱠᱟᱫᱟ, ᱡᱮᱢᱚᱱ ᱠᱷᱨᱤᱥᱪᱟᱱ, ᱛᱟᱦᱚᱞᱮ ᱡᱚᱛᱚ ᱠᱚ ᱠᱷᱨᱤᱥᱪᱟᱱᱚᱜ ᱠᱟᱱᱟ ᱠᱤ ᱪᱮ ᱵᱟᱠᱚ ᱠᱷᱨᱤᱥᱪᱟᱱᱚᱜ ᱠᱟᱱᱟ? ᱟᱨ ᱤᱧᱟᱹᱜ ᱢᱚᱛ ᱦᱩᱭᱩᱜ ᱠᱟᱱᱟ, ᱫᱷᱚᱨᱢᱚ ᱫᱚ ᱦᱩᱭᱩᱜ ᱠᱟᱱᱟ ᱮᱠᱴᱟ ᱵᱤᱫᱷᱤᱵᱚᱫᱽᱫᱷᱚ ᱵᱤᱥᱚᱭ᱾ ᱡᱮ ᱠᱳᱱᱳ ᱡᱟᱹᱛᱤᱨ ᱢᱟᱱᱩᱥ ᱡᱮ ᱠᱳᱱᱳ ᱫᱷᱚᱨᱢᱚ ᱱᱤᱡᱮᱨ ᱯᱚᱨᱤᱵᱟᱨ, ᱱᱤᱡᱮᱨ ᱥᱚᱢᱟᱡᱮᱨ ᱢᱟᱱᱩᱥᱠᱮ ᱥᱩᱥᱛᱷᱚ ᱥᱟᱵᱷᱟᱵᱤᱠ ᱨᱟᱠᱷᱟᱨ ᱡᱚᱱᱱᱚ ᱡᱮ ᱠᱳᱱᱳ ᱡᱟᱹᱛᱤᱨ ᱢᱟᱱᱩᱥ ᱡᱮ ᱠᱳᱱᱳ ᱫᱷᱚᱨᱢᱚ ᱜᱨᱚᱦᱚᱱ ᱠᱚᱨᱮ, ᱯᱟᱞᱚᱱ ᱠᱚᱨᱮ ᱡᱮᱛᱮ ᱯᱟᱨᱮ, ᱠᱳᱱᱳ ᱵᱟᱫᱷᱟ ᱱᱤᱥᱮᱫᱷ ᱱᱮᱭ᱾ ᱡᱮᱢᱚᱱ ᱤᱛᱤᱦᱟᱥ ᱥᱟᱵᱡᱮᱠᱴ, ᱵᱷᱩᱜᱳᱞ ᱥᱟᱵᱡᱮᱠᱴ, ᱚᱱᱠᱟ ᱥᱟᱵᱡᱮᱠᱴ ᱠᱟᱱᱟ᱾ ᱦᱳᱭ, ᱦᱳᱭ᱾ ᱟᱵᱚᱣᱟᱜ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ, ᱮᱴᱟᱜ ᱦᱚᱲ ᱟᱵᱚᱣᱟᱜ ᱫᱷᱚᱨᱢᱚᱭ ᱯᱟᱞᱚᱱ ᱫᱟᱲᱮᱭᱟᱜᱼᱟ ᱥᱟᱵᱡᱮᱠᱴ ᱞᱮᱠᱟᱛᱮ ᱱᱟᱯᱟᱭ ᱛᱟᱦᱮᱱ ᱞᱟᱹᱜᱤᱫ ᱛᱮ᱾ ᱮᱴᱟᱜ ᱱᱚᱜᱼᱚᱭ ᱡᱮᱢᱚᱱ ᱟᱞᱮ ᱡᱚᱠᱷᱚᱱ ᱟᱱᱫᱳᱞᱚᱱᱮᱫ ᱛᱟᱦᱮᱱᱟ ᱪᱤᱠᱤ, ᱟᱞᱮ ᱞᱮ ᱢᱚᱱᱮᱭᱮᱫ ᱛᱟᱦᱮᱱᱟ ᱡᱮ ᱥᱟᱱᱛᱟᱲ ᱜᱮᱞᱮ ᱯᱟᱲᱦᱟᱜ ᱠᱟᱱᱟ, ᱥᱟᱱᱛᱟᱲ ᱜᱮ ᱚᱞ ᱪᱤᱠᱤ ᱛᱮᱞᱮ ᱢᱟᱥᱴᱟᱨᱟ᱾ ᱱᱮᱛᱟᱨ ᱫᱚ ᱫᱤᱠᱩ ᱦᱚᱸᱠᱚ ᱯᱟᱲᱦᱟᱜ ᱠᱟᱱᱟ, ᱥᱟᱨᱴᱤᱯᱷᱤᱠᱮᱴ ᱠᱚ ᱦᱟᱛᱟᱣ ᱮᱫᱟ ᱟᱨ ᱢᱟᱥᱴᱟᱨᱚᱜ ᱠᱟᱱᱟ ᱠᱚ ᱥᱟᱱᱛᱟᱲᱟᱜ ᱪᱮᱛᱟᱱ ᱨᱮ᱾ ᱦᱳᱭ, ᱦᱳᱭ, ᱦᱳᱭ᱾ ᱮᱴᱟᱜ ᱠᱚᱦᱚᱸ ᱥᱟᱹᱨᱤ ᱫᱷᱚᱨᱚᱢ ᱠᱚ ᱯᱟᱞᱟᱣ ᱫᱟᱲᱮᱭᱟᱜᱼᱟ, ᱠᱳᱱᱳ ᱟᱯᱚᱛᱛᱤ ᱵᱟᱹᱱᱩᱜᱼᱟ᱾ ᱯᱟᱞᱚᱱ ᱫᱟᱲᱮᱭᱟᱜᱼᱟ ᱠᱚ, ᱯᱟᱞᱚᱱ ᱫᱟᱲᱮᱭᱟᱜᱼᱟ ᱠᱚ᱾ ᱟᱪᱪᱷᱟ᱾ ᱟᱨ ᱛᱟᱦᱞᱮ ᱮᱭ ᱢᱟᱱᱮ ᱱᱚᱭ ᱡᱮ ᱢᱮᱡᱚᱨᱤᱴᱤ ᱢᱟᱥᱴ ᱵᱤ ᱜᱮᱨᱮᱱᱴᱮᱰ, ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱦᱩᱭᱩᱜ ᱜᱮᱭᱟ, ᱮᱵᱚᱝ ᱟᱹᱫᱤᱵᱟᱹᱥᱤ ᱞᱮᱠᱟ ᱠᱟᱛᱮ ᱚᱱᱟ ᱡᱩᱫᱤ ᱥᱟᱨᱱᱟ ᱠᱚ ᱠᱚᱨᱟᱣᱟ, ᱚᱱᱟ ᱦᱚᱸ ᱦᱩᱭᱩᱜᱼᱟ, ᱟᱯᱚᱛᱛᱤ ᱫᱚ ᱵᱟᱹᱱᱩᱜᱼᱟ᱾ ᱠᱤᱱᱛᱩ ᱥᱟᱱᱛᱟᱲᱟᱜ ᱡᱟᱦᱟᱸ ᱡᱮ ᱱᱤᱡᱚᱥᱥᱚᱛᱟ, ᱚᱱᱮ ᱛᱚᱧ ᱢᱮᱛᱟᱢ ᱠᱟᱱᱟ, ᱟᱢᱟᱜ ᱨᱟᱢᱞᱟᱞ ᱢᱟᱱᱰᱤ ᱫᱚ ᱟᱢᱟᱜ ᱤᱧᱟᱹᱜ ᱧᱩᱛᱩᱢ ᱫᱚ ᱴᱤᱠᱟᱹ ᱨᱮ ᱵᱟᱢ ᱞᱟᱜᱟᱣ ᱡᱚᱝᱚᱜᱼᱟ᱾ ᱦᱳᱭ᱾ ᱟᱨ ᱢᱤᱫᱴᱤᱡ ᱠᱟᱛᱷᱟ ᱦᱩᱭᱩᱜ ᱠᱟᱱᱟ ᱡᱮ ᱥᱟᱨᱱᱟ ᱫᱷᱚᱨᱚᱢ ᱫᱚ ᱥᱟᱱᱛᱟᱲ ᱫᱚ ᱚᱠᱚᱭ ᱦᱚᱸ ᱵᱟᱝᱠᱚ ᱵᱤᱨᱳᱫᱷ ᱮᱫᱟ ᱡᱮ ᱥᱟᱨᱱᱟ ᱫᱷᱚᱨᱚᱢ ᱟᱞᱚ ᱦᱩᱭᱩᱜ ᱢᱟ᱾ ᱥᱟᱨᱱᱟ ᱫᱷᱚᱨᱚᱢ ᱦᱚᱸ ᱢᱤᱫᱴᱤᱡ ᱫᱷᱚᱨᱚᱢ ᱠᱟᱱᱟ, ᱪᱮᱫᱟᱜ ᱵᱟᱝ ᱦᱩᱭᱩᱜᱼᱟ? ᱚᱱᱟ ᱫᱚ ᱯᱨᱚᱛᱷᱚᱢᱮ ᱪᱟᱹᱞᱩ ᱞᱮᱫᱟ ᱡᱚᱭᱯᱟᱞ ᱥᱤᱝ ᱢᱩᱱᱰᱟ, ᱰᱚᱠᱴᱚᱨ ᱡᱚᱭᱯᱟᱞ ᱥᱤᱝ ᱢᱩᱱᱰᱟ ᱡᱚᱠᱷᱚᱱ ᱮᱢᱯᱤ ᱛᱟᱦᱮᱸ ᱞᱮᱱᱟ ᱩᱱ ᱥᱚᱢᱚᱭ, ᱚᱱᱟ ᱠᱟᱛᱷᱟ ᱛᱮᱫ ᱫᱚ ᱥᱟᱨᱱᱟ ᱫᱚ᱾ ᱛᱚ ᱡᱟᱭᱦᱳᱠ, ᱛᱚ ᱥᱟᱨᱱᱟ ᱫᱷᱚᱨᱚᱢ ᱦᱚᱸ ᱠᱷᱟᱨᱟᱯ ᱫᱷᱚᱨᱚᱢ ᱫᱚ ᱵᱟᱝ ᱠᱟᱱᱟ, ᱥᱟᱨᱱᱟ ᱫᱷᱚᱨᱚᱢ ᱵᱚᱱ ᱯᱟᱞᱟᱣ ᱦᱚᱪᱚ, ᱠᱳᱱᱳ ᱥᱟᱱᱛᱟᱲᱟᱜ ᱫᱚ ᱠᱳᱱᱳ ᱚᱵᱡᱮᱠᱥᱚᱱ ᱵᱟᱹᱱᱩᱜᱼᱟ᱾ ᱦᱳᱭ, ᱦᱳᱭ, ᱦᱳᱭ᱾ ᱟᱪᱪᱷᱟ, ᱚᱱᱟ ᱢᱟ ᱦᱟᱸᱜ ᱵᱮᱠᱛᱤᱜᱚᱛᱚ ᱚᱯᱤᱱᱤᱭᱚᱱ, ᱟᱭᱟᱜ ᱵᱮᱠᱛᱤᱜᱚᱛᱚ ᱠᱟᱱᱟ ᱡᱮ ᱚᱠᱚᱭ ᱚᱠᱟ ᱫᱷᱚᱨᱚᱢᱮ ᱠᱩᱥᱤᱭᱟᱜᱼᱟ᱾ ᱚᱱᱟ ᱢᱟ ᱦᱟᱸᱜ ᱢᱤᱫᱴᱮᱱ ᱢᱮᱱᱟᱜ ᱜᱮᱭᱟ᱾ ᱟᱫᱚ ᱚᱱᱟᱜᱮ ᱡᱟᱦᱟᱸ ᱥᱚᱨᱠᱟᱨ ᱡᱚᱠᱷᱚᱱ ᱱᱤᱛᱚᱜ ᱡᱟᱦᱟᱸᱭ ᱢᱮᱱᱮᱫᱼᱟ ᱡᱮ ᱟᱹᱫᱤᱵᱟᱹᱥᱤ ᱠᱚ ᱞᱟᱹᱜᱤᱫ ᱫᱚ ᱢᱤᱫᱴᱮᱡ ᱜᱮ ᱫᱷᱚᱨᱚᱢᱤᱧ ᱮᱢᱟ ᱵᱚᱱᱟ, ᱥᱮ ᱢᱤᱫᱴᱮᱡ ᱜᱤᱧ ᱮᱢᱟ ᱯᱮᱭᱟ, ᱛᱟᱦᱞᱮ ᱚᱱᱟ ᱨᱮᱫᱚ ᱚᱠᱟ ᱞᱮᱠᱟ ᱵᱷᱟᱵ ᱛᱮᱵᱚᱱ ᱟᱱᱫᱳᱞᱚᱱ ᱞᱮᱠᱷᱟᱱ ᱥᱟᱹᱨᱤ ᱟᱞᱟᱫᱟ, ᱥᱟᱨᱱᱟ ᱟᱞᱟᱫᱟ ᱱᱚᱝᱠᱟ ᱧᱟᱢᱚᱜᱼᱟ? তাহলে ওনা দো যে আদিবাসীদের জন্য একটা ধর্ম হবে, তাহলে আদিবাসীদের যে একটা ভাষায় হওয়া উচিত ছিল। ᱟᱪᱪᱷᱟ, ᱟᱫᱚ ᱚᱱᱟ ᱥᱚᱢᱵᱷᱚᱵᱚᱜ ᱛᱟᱵᱚᱱᱟ ᱡᱮ ᱢᱤᱫᱴᱮᱱ ᱫᱷᱚᱨᱚᱢ ᱜᱮ ᱮᱢᱟ ᱵᱚᱱᱟ ᱥᱮ ᱟᱵᱚᱣᱟᱜ ᱮᱠᱥᱮᱯᱴᱮᱵᱮᱞ ᱢᱟ ᱦᱟᱸᱜ ᱵᱟᱝ ᱠᱟᱱ, ᱡᱟᱦᱟᱸ ᱛᱤᱱᱟᱹᱜ ᱟᱵᱚ ᱵᱚᱱ ᱵᱤᱪᱟᱹᱨᱮᱜᱼᱟ ᱱᱤᱛᱚᱜ, ᱡᱩᱫᱤ ᱵᱟᱝ ᱠᱟᱱᱟ ᱮᱠᱥᱮᱯᱴᱮᱵᱮᱞ, ᱠᱟᱨᱚᱱ ᱟᱞᱟᱫᱟ ᱟᱞᱟᱫᱟ ᱡᱟᱹᱛ ᱢᱮᱱᱟᱜ ᱵᱚᱱᱟ, ᱛᱟᱦᱚᱞᱮ ᱡᱩᱫᱤ ᱥᱚᱨᱠᱟᱨ ᱢᱮᱱᱟ ᱟᱯᱮ ᱟᱹᱫᱤᱵᱟᱹᱥᱤ ᱦᱤᱱᱫᱩ ᱠᱚ ᱩᱱᱟᱹᱜ ᱜᱟᱱ ᱵᱷᱟᱥᱟᱵᱷᱟᱥᱤ ᱦᱚᱲ ᱢᱮᱱᱟᱜ ᱠᱚᱣᱟ, ᱡᱟᱦᱟᱸ ᱱᱤᱛᱚᱜ ᱜᱤᱧ ᱞᱟᱹᱭ ᱠᱮᱜᱼᱟ ᱛᱟᱢᱤᱞ, ᱛᱮᱞᱮᱜᱩ ᱥᱮ ᱱᱚᱝᱠᱟᱱ ᱦᱚᱲ ᱠᱚ ᱡᱟᱦᱟᱸᱭ ᱢᱮᱱᱟᱜ ᱠᱚᱣᱟ ᱥᱮ ᱵᱟᱝᱞᱟ, ᱱᱩᱠᱩ ᱦᱚᱸ ᱦᱤᱱᱫᱩ ᱫᱷᱚᱨᱚᱢ ᱠᱟᱱᱟ ᱠᱚ, ᱢᱮᱱᱠᱷᱟᱱ ᱟᱯᱮ ᱦᱚᱸ ᱢᱩᱱᱰᱟᱹ ᱳᱨᱟᱝ, ᱡᱟᱦᱟᱸ ᱫᱚ ᱟᱯᱮ ᱫᱚ ᱯᱨᱟᱠᱨᱤᱛᱤᱠ ᱯᱩᱡᱟᱨᱤ ᱠᱟᱱᱟ ᱯᱮ, ᱡᱟᱦᱟᱸ ᱫᱚ ᱵᱤᱨ ᱵᱩᱨᱩ ᱨᱮᱯᱮ ᱵᱚᱸᱜᱟ ᱵᱩᱨᱩᱜ ᱠᱟᱱᱟ, ᱛᱟᱦᱚᱞᱮ ᱟᱯᱮ ᱫᱚ ᱟᱹᱫᱤᱵᱟᱹᱥᱤ ᱢᱤᱫ ᱜᱟᱛᱟᱠ ᱨᱮᱯᱮ ᱯᱟᱲᱟᱜ ᱠᱟᱱᱟ, ᱟᱯᱮ ᱫᱚ ᱥᱩᱫᱷᱩ ᱢᱤᱫᱴᱮᱡ ᱜᱤᱧ ᱮᱢᱟ ᱯᱮᱭᱟ, ᱩᱱ ᱥᱚᱢᱚᱭ ᱵᱚᱱ ᱪᱤᱠᱟᱹᱭᱟ? ᱟᱪᱪᱷᱟ, ᱟᱨ ᱢᱤᱫᱴᱮᱡ ᱠᱟᱛᱷᱟ, ᱤᱧᱟᱹᱜ ᱛᱚ ᱠᱟᱞᱮᱠᱥᱚᱱ ᱢᱮᱱᱟᱜᱼᱟ ᱛᱚ ᱡᱚᱛᱚ ᱠᱤᱪᱷᱩ ᱜᱮ, ᱢᱟᱱᱮ ᱱᱚᱜᱼᱚᱭ ᱡᱮ ᱥᱟᱨᱱᱟ ᱢᱟᱱᱮ ᱯᱨᱟᱠᱨᱤᱛᱤᱠ ᱯᱩᱡᱟᱹ ᱟᱵᱚ ᱵᱚᱱ ᱞᱟᱹᱭᱫᱟ ᱥᱟᱱᱛᱟᱲ ᱠᱚ, ᱦᱮᱸ ᱥᱮ? ᱦᱳᱭ᱾ ᱛᱚᱠᱷᱚᱱ ᱮᱴᱟᱜ ᱟᱹᱫᱤᱵᱟᱹᱥᱤ ᱫᱚ ᱟᱹᱣᱨᱤ ᱠᱚ ᱥᱴᱨᱟᱜᱮᱞᱟ ᱥᱟᱨᱱᱟ ᱠᱳᱰ ᱞᱟᱹᱜᱤᱫ ᱫᱚ, ᱦᱮᱸ ᱥᱮ? ᱟᱪᱪᱷᱟ, ᱟᱪᱪᱷᱟ᱾ ᱦᱮᱸ, ᱮᱵᱚᱝ ᱧᱮᱞ ᱢᱮ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱦᱚᱸ ᱥᱟᱞᱠᱷᱟᱱ ᱫᱚ ᱥᱟᱱᱛᱟᱲ ᱟᱛᱮ ᱜᱮ ᱜᱟᱭᱟᱨ ᱜᱩᱨᱮᱫ ᱠᱚᱣᱟ, ᱮᱴᱟᱜ ᱟᱹᱫᱤᱵᱟᱹᱥᱤ ᱫᱚ ᱵᱟᱠᱚ ᱜᱚᱲᱚᱣᱟᱭ ᱠᱟᱱᱟ ᱩᱱᱟᱹᱜ ᱫᱚ᱾ ᱟᱪᱪᱷᱟ, ᱟᱪᱪᱷᱟ, ᱟᱪᱪᱷᱟ᱾ ᱩᱱᱟᱹᱜ ᱫᱚ ᱢᱟᱱᱮ ᱵᱟᱝ ᱞᱮᱠᱟ ᱜᱮᱛᱚ᱾ ᱦᱮᱸ, ᱮᱨᱯᱚᱨ ᱱᱟᱢᱠᱚᱨᱚᱱ ᱨᱮᱱᱟᱜ ᱠᱟᱛᱷᱟᱧ ᱞᱟᱹᱭᱫᱟ ᱡᱮ ᱥᱟᱨᱱᱟ ᱡᱩᱫᱤ ᱯᱨᱟᱠᱨᱤᱛᱤᱠ ᱫᱷᱚᱨᱢᱚᱜᱼᱟ, ᱠᱩᱲᱤ ᱠᱚᱠᱚ ᱧᱮᱞ ᱧᱟᱢ ᱟᱠᱟᱫᱟ ᱥᱟᱨᱱᱟ, ᱥᱟᱨᱱᱟ ᱢᱟᱱᱮ ᱥᱟᱨ, ᱚᱱᱟ ᱥᱟᱨ ᱜᱟᱡᱟᱲ ᱠᱷᱚᱱ ᱥᱟᱨ ᱵᱚᱱ ᱴᱩᱸᱜᱩᱡ ᱟᱹᱜᱩᱭᱟ, ᱨᱚᱦᱚᱲ ᱥᱟᱨ᱾ ᱟᱨ ᱚᱱᱮ ᱚᱱᱟ ᱢᱮᱲᱦᱮᱫ ᱨᱮᱱᱟᱜ ᱩᱜᱽᱞᱤ ᱠᱚ ᱵᱮᱱᱟᱣᱟ ᱠᱟᱢᱟᱨ᱾ ᱦᱳᱭ᱾ ᱟᱨ ᱚᱱᱟ ᱨᱚᱦᱚᱲ ᱥᱟᱨ ᱰᱚᱜᱽ ᱨᱮ ᱚᱱᱟ ᱩᱜᱽᱞᱤ ᱵᱚᱱ ᱥᱟᱢᱵᱟᱣᱟ᱾ ᱦᱳᱭ᱾ ᱦᱮᱸ ᱥᱮ? ᱚᱱᱟ ᱢᱟ ᱵᱟᱹᱵᱩ ᱠᱨᱤᱛᱨᱤᱢ ᱫᱷᱚᱨᱢᱚ ᱦᱩᱭᱱᱟ᱾ ᱦᱮᱸ, ᱚᱱᱟ ᱢᱟ ᱦᱟᱸᱜ ᱢᱤᱫᱴᱮᱱ ᱵᱮᱱᱟᱣᱟᱜ ᱞᱮᱠᱟᱱ ᱡᱤᱱᱤᱥ ᱠᱟᱱ ᱜᱮᱭᱟ᱾ ᱦᱮᱸ, ᱟᱫᱚ ᱚᱱᱮ ᱛᱚ, ᱛᱟᱦᱞᱮ ᱱᱚᱣᱟ ᱫᱚ ᱮᱠᱷᱚᱱ ᱤᱧ ᱴᱷᱮᱱ ᱫᱚ ᱟᱹᱰᱤ ᱜᱟᱱ ᱡᱩᱠᱛᱤ ᱢᱮᱱᱟᱜᱼᱟ, 100ᱴᱤ ᱞᱚᱡᱤᱠ ᱢᱮᱱᱟᱜᱼᱟ᱾ ᱟᱫᱚ ᱡᱚᱛᱚ ᱫᱚ ᱦᱟᱸᱜ ᱵᱟᱹᱧ ᱞᱟᱹᱭᱟᱢ ᱠᱟᱱᱟ, ᱢᱤᱫᱴᱤᱡ ᱵᱟᱨᱭᱟᱧ ᱞᱟᱹᱭ ᱤᱫᱤᱭᱟᱢ ᱠᱟᱱᱟ᱾ ᱟᱪᱪᱷᱟ᱾ ᱟᱫᱚ ᱡᱟᱠ, ᱟᱪᱪᱷᱟ, ᱟᱪᱪᱷᱟ, ᱱᱚᱰᱮ ᱢᱤᱫᱴᱮᱱ ᱠᱟᱛᱷᱟᱧ ᱨᱚᱲ ᱛᱟᱵᱚᱱᱟ, ᱢᱟᱱᱮ ᱟᱹᱰᱤ ᱢᱚᱡᱽ, ᱟᱹᱰᱤ ᱟᱹᱰᱤ ᱢᱟᱱᱮ ᱨᱚᱲ ᱛᱮᱦᱚᱸ ᱢᱤᱫᱴᱮᱱ ᱟᱸᱡᱚᱢ ᱦᱚᱸ ᱥᱟᱱᱟ ᱠᱟᱱᱟ, ᱠᱟᱨᱚᱱ ᱟᱯᱮ ᱞᱮᱠᱟᱱ ᱜᱟᱹᱠᱷᱩᱲᱟᱱ ᱜᱚᱢᱠᱮ ᱠᱚ ᱥᱟᱶ ᱱᱤᱛᱚᱜ ᱨᱚᱯᱚᱲ ᱦᱩᱭᱩᱜ ᱠᱟᱱᱟ, ᱛᱟᱦᱚᱞᱮ ᱱᱚᱣᱟ ᱠᱤ ᱢᱤᱫᱴᱮᱱ ᱡᱩᱛ ᱧᱚᱜ ᱛᱮᱵᱚᱱ ᱨᱚᱲᱟ, ᱦᱚᱞᱟ ᱡᱮᱢᱚᱱ ᱞᱤᱧ ᱠᱟᱹᱢᱤ ᱠᱮᱜᱼᱟ ᱚᱱᱠᱟ ᱠᱟᱹᱢᱤ ᱞᱮᱠᱷᱟᱱ ᱡᱩᱛᱩᱜᱼᱟ, ᱡᱟᱦᱟᱸ ᱫᱚ ᱥᱳᱥᱟᱞ ᱢᱤᱰᱤᱭᱟ ᱨᱮ ᱦᱚᱲ ᱵᱟᱲᱟᱭ ᱦᱚᱪᱚ ᱞᱮᱠᱟ, ᱱᱚᱝᱠᱟ ᱵᱚᱱ ᱫᱟᱲᱮᱭᱟᱜᱼᱟ ᱠᱤ? ᱦᱮᱸ, ᱫᱚᱢᱮ ᱜᱟᱱᱚᱜᱼᱟ᱾ ᱟᱢ ᱡᱳᱜᱟᱡᱳᱜᱽ ᱢᱮ ᱤᱧ ᱴᱷᱮᱱ, ᱦᱟᱡᱟᱨ ᱡᱳᱜᱟᱡᱳᱜᱽ ᱢᱟ ᱦᱟᱸᱜ ᱱᱚᱣᱟ ᱞᱤᱧ ᱢᱮᱱᱮᱫᱼᱟ ᱥᱮ ᱱᱚᱣᱟᱧ ᱢᱮᱱᱮᱫᱼᱟ, ᱡᱟᱦᱟᱸ ᱱᱤᱛᱚᱜ ᱮᱢᱱᱤ ᱛᱮᱜᱮ ᱦᱟᱸᱜ ᱠᱚᱞ ᱨᱮᱠᱚᱨᱰ ᱫᱚ ᱚᱱ ᱜᱮ ᱛᱟᱦᱮᱱ ᱛᱟᱵᱚᱱᱟ ᱥᱟᱨᱟᱫᱤᱱ ᱜᱮ᱾ ᱟᱫᱚ ᱱᱚᱣᱟ ᱠᱤ ᱚᱱᱠᱟ ᱠᱟᱴᱟᱣ, ᱢᱟᱱᱮ ᱢᱚᱡᱽ ᱜᱮ ᱡᱩᱛ ᱠᱟᱛᱮ ᱱᱚᱣᱟ ᱟᱲᱟᱜ ᱜᱟᱱᱚᱜᱼᱟ ᱥᱳᱥᱟᱞ ᱢᱤᱰᱤᱭᱟ ᱨᱮ, ᱯᱟᱨᱢᱤᱥᱚᱱ ᱦᱟᱛᱟᱣ ᱠᱟᱛᱮ ᱟᱯᱮ ᱠᱚ ᱥᱟᱞᱟᱜ? ᱫᱚᱢᱮ ᱜᱟᱱᱚᱜᱼᱟ, ᱫᱚᱢᱮ ᱜᱟᱱᱚᱜᱼᱟ᱾ ᱦᱮᱸ᱾ ᱟᱪᱪᱷᱟ᱾ ᱟᱹᱰᱤ ᱪᱮᱦᱨᱟ ᱜᱟᱱᱚᱜᱼᱟ᱾ ᱟᱥᱚᱞ ᱠᱟᱛᱷᱟ ᱦᱩᱭᱩᱜ ᱠᱟᱱᱟ, ᱢᱟᱱᱮ ᱱᱚᱣᱟ ᱱᱤᱛᱚᱜ ᱯᱚᱥᱪᱤᱢ ᱵᱟᱝᱞᱟ ᱨᱮ ᱥᱚᱢᱟᱡᱽ ᱜᱩᱨᱩ ᱵᱟ ᱥᱟᱹᱨᱤ ᱫᱷᱚᱨᱚᱢ ᱜᱩᱨᱩ ᱠᱚ ᱵᱟᱦᱱᱟ ᱟᱠᱟᱫᱮᱭᱟ, ᱦᱮᱸ ᱥᱮ? ᱟᱪᱪᱷᱟ᱾ ᱱᱚᱣᱟ ᱞᱟᱦᱟᱨᱮ 2012 ᱥᱟᱞ ᱨᱮ ᱤᱧ ᱥᱟᱹᱨᱤ ᱫᱷᱚᱨᱚᱢ ᱜᱩᱨᱩ ᱠᱚ ᱵᱟᱦᱱᱟ ᱟᱠᱟᱫᱤᱧᱟ᱾ ᱜᱩᱨᱩ ᱠᱚ ᱯᱟᱸᱡᱟᱭᱮᱫ ᱠᱚ ᱛᱟᱦᱮᱱᱟ, ᱩᱱᱠᱩ ᱠᱟᱬᱟ ᱦᱚᱲ ᱦᱟᱹᱛᱤ ᱦᱟᱹᱛᱲᱟᱹᱣ ᱠᱟᱛᱮ ᱧᱮᱞ ᱞᱮᱠᱟ᱾ ᱟᱪᱪᱷᱟ᱾ ᱴᱷᱤᱠ᱾ ᱟᱫᱚ ᱤᱧ ᱫᱚ ᱫᱚᱢᱮ ᱠᱚ ᱟᱠᱨᱚᱢᱚᱱ ᱠᱤᱫᱤᱧᱟ, ᱥᱟᱨᱱᱟ ᱫᱚ, ᱴᱤᱮᱢᱥᱤ ᱯᱟᱨᱴᱤ ᱫᱚ, ᱥᱚᱢᱟᱡᱽ ᱫᱚ, ᱦᱟᱹᱵᱤ ᱡᱟᱹᱵᱤ᱾ ᱤᱧ ᱫᱚ ᱚᱱᱮ ᱯᱟᱜᱚᱞ ᱞᱮᱠᱟ, ᱤᱧ ᱛᱮᱦᱮᱧ 37, 38 ᱵᱚᱪᱷᱚᱨᱤᱧ ᱨᱟᱱᱤᱝ ᱮᱫ ᱛᱟᱵᱚᱱᱟ ᱚᱱᱟ ᱨᱤᱥᱟᱨᱪ᱾ ᱟᱪᱪᱷᱟ᱾ ᱦᱮᱸ, ᱟᱢᱟᱜ ᱡᱚᱱᱢᱚ ᱵᱚᱭᱚᱥ ᱦᱚᱸ ᱦᱩᱭᱩᱜᱼᱟ ᱥᱮ ᱵᱟᱝ ᱵᱟᱹᱧ ᱵᱟᱲᱟᱭᱟ᱾ ᱱᱤᱝᱠᱟᱱ ᱦᱚᱲ ᱢᱟ ᱦᱟᱸᱜ ᱮᱡᱽ ᱛᱷᱚᱲᱟ ᱢᱟᱱᱮ 1996 ᱠᱟᱱᱟ, ᱰᱮᱴ ᱨᱮᱫᱚ ᱦᱟᱸᱜ ᱡᱟᱦᱟᱸ ᱥᱟᱞ ᱠᱟᱱᱟ᱾ ᱦᱮᱸ, ᱛᱟᱦᱞᱮ 1996 ᱠᱷᱚᱱ ᱛᱟᱦᱞᱮ ᱟᱢ ᱫᱚ ᱤᱧᱟᱹᱜ ᱨᱤᱥᱟᱨᱪ ᱜᱮ ᱪᱟᱞᱟᱜ ᱠᱟᱱ ᱛᱤᱧᱟᱹ 38 ᱵᱚᱪᱷᱚᱨ ᱨᱮᱱᱟᱜ ᱫᱷᱚᱨᱚᱢ ᱪᱮᱛᱟᱱ ᱨᱮ, 38 ᱵᱚᱪᱷᱚᱨ᱾ ᱟᱪᱪᱷᱟ, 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 ᱦᱳᱭ᱾ 1996, ᱨᱟᱢᱫᱟᱥ ᱵᱟᱹᱵᱩ᱾ ᱦᱳᱭ᱾ ᱦᱮᱸ, ᱦᱮᱸ᱾ ᱟᱢ ᱦᱚᱸ ᱢᱟᱱᱰᱤ ᱠᱟᱱᱟ, ᱛᱚ ᱡᱤᱛᱮᱱ ᱫᱟ ᱢᱟᱱᱰᱤ ᱠᱟᱱᱟ, ᱤᱧ ᱦᱚᱸ ᱢᱟᱱᱰᱤ ᱠᱟᱱᱟ, ᱯᱮᱭᱟ ᱢᱟᱱᱰᱤ ᱢᱮᱱᱟᱜ ᱵᱚᱱᱟ, ᱢᱤᱫᱴᱟᱝ ᱦᱮᱢᱵᱨᱚᱢ ᱢᱮᱱᱟᱭ ᱛᱟᱵᱚᱱᱟ᱾ ᱟᱪᱪᱷᱟ᱾ 1996 ᱥᱟᱞ ᱨᱮ ᱟᱢᱟᱜ ᱢᱟᱱᱮ ᱡᱚᱱᱢᱚ ᱰᱮᱴ ᱠᱟᱱ ᱛᱟᱢ, ᱟᱨ ᱤᱱᱟᱹ ᱥᱟᱞᱟᱜ ᱤᱧ ᱵᱟᱹᱦᱩᱧ ᱟᱹᱜᱩ ᱟᱠᱟᱫᱮᱭᱟ᱾ ᱟᱪᱪᱷᱟ, ᱟᱪᱪᱷᱟ᱾ ᱦᱳᱭ, ᱢᱟ ᱟᱯᱮ ᱢᱟ ᱦᱟᱸᱜ ᱟᱹᱰᱤ ᱢᱟᱨᱟᱝ ᱢᱟᱱᱮ ᱵᱟᱵᱟ ᱛᱩᱞᱞᱚ ᱦᱚᱲ ᱠᱟᱱᱟ ᱯᱮ ᱞᱮᱠᱷᱟ ᱞᱮᱠᱷᱟᱱ ᱫᱚ᱾ ᱦᱮᱸ᱾ ᱤᱧᱟᱹᱜ ᱦᱚᱸ 62 ᱵᱚᱪᱷᱚᱨ ᱵᱚᱭᱚᱥ ᱦᱩᱭᱩᱜ ᱠᱟᱱᱟ᱾ ᱦᱮᱞᱳ᱾ ᱟᱪᱪᱷᱟ, ᱦᱳᱭ᱾ ᱦᱮᱞᱳ᱾ ᱦᱮᱸ, ᱢᱟ ᱡᱚᱛᱚ ᱦᱚᱲ ᱜᱮ ᱤᱭᱟᱹ ᱠᱟᱛᱟᱭ ᱯᱮ᱾ ᱛᱟᱦᱞᱮ ᱤᱧᱤᱧ ᱚᱞ ᱠᱟᱫᱟ, ᱚᱱᱱᱟᱱᱱᱚ ᱟᱹᱫᱤᱵᱟᱹᱥᱤᱫᱮᱨ ᱥᱚᱝᱜᱮ ᱥᱟᱱᱛᱟᱲ ᱡᱟᱹᱛᱤᱨ ᱯᱟᱨᱛᱷᱚᱠᱠᱚ, ᱦᱮᱸ ᱥᱮ? ᱟᱪᱪᱷᱟ᱾ ᱟᱫᱚ ᱚᱱᱟ ᱫᱚ ᱦᱟᱸᱜ ᱯᱨᱤᱱᱴ ᱠᱟᱣᱫᱟ, ᱚᱱᱟ ᱦᱟᱸᱜ ᱵᱳᱭᱤᱧ ᱚᱰᱚᱠ ᱞᱟᱹᱜᱤᱫ ᱪᱷᱳᱴᱳ ᱥᱟᱺᱦᱤᱡ᱾ ᱟᱪᱪᱷᱟ᱾ ᱟᱫᱚ ᱱᱤᱛᱚᱜ 2003 ᱥᱟᱞ 22 ᱰᱤᱥᱮᱢᱵᱚᱨ ᱡᱮ ᱟᱹᱫᱤᱵᱟᱹᱥᱤᱫᱮᱨ ᱵᱷᱟᱥᱟ ᱥᱚᱝᱵᱤᱫᱷᱟᱱᱮ ᱥᱤᱠᱨᱤᱛᱤ ᱯᱟᱭᱮᱪᱷᱮ, ᱥᱮ ᱟᱹᱫᱤᱵᱟᱹᱥᱤᱫᱮᱨ ᱱᱟᱢ ᱦᱚᱪᱪᱷᱮ ᱥᱟᱶᱛᱟᱞ᱾ ᱟᱪᱪᱷᱟ᱾ ᱦᱮᱸ ᱥᱮ? ᱦᱳᱭ᱾ ᱥᱟᱶᱛᱟᱞ ᱵᱷᱟᱥᱟ ᱥᱚᱝᱵᱤᱫᱷᱟᱱ ᱥᱤᱠᱨᱤᱛᱚ ᱵᱷᱟᱥᱟᱵᱷᱟᱥᱤᱨ ᱫᱷᱚᱨᱢᱚ ᱦᱚᱞᱚ ᱥᱟᱹᱨᱤ ᱫᱷᱚᱨᱚᱢ᱾ ᱟᱪᱪᱷᱟ᱾ ᱮᱵᱚᱝ ᱱᱩᱠᱩ ᱛᱩᱞᱩᱡ ᱰᱤᱯᱷᱟᱨᱮᱱᱴ ᱠᱚ ᱞᱟᱹᱜᱤᱫ ᱛᱮ ᱱᱩᱠᱩ ᱟᱵᱚ ᱫᱚ ᱛᱟᱦᱞᱮ ᱮᱥᱴᱤ ᱮ ᱵᱚᱱ ᱧᱩᱛᱩᱢᱟ ᱟᱨ ᱩᱱᱠᱩ ᱫᱚ ᱮᱥᱴᱤ ᱵᱤ᱾ ᱩᱱᱠᱩ ᱡᱟᱦᱟᱸᱭ ᱮᱴᱟᱜ ᱞᱟᱹᱲᱩ ᱵᱟᱹᱲᱩ ᱡᱟᱦᱟᱸᱭᱟᱜ ᱥᱚᱝᱵᱤᱫᱷᱟᱱ ᱥᱤᱠᱨᱤᱛᱤ ᱵᱟᱭ ᱧᱟᱢ ᱟᱠᱟᱫᱼᱟ᱾ ᱦᱳᱭ᱾ ᱟᱪᱪᱷᱟ᱾ ᱦᱮᱸ, ᱟᱵᱚ ᱫᱚ ᱮᱥᱴᱤ ᱮ ᱥᱟᱱᱛᱟᱲ ᱟᱨ ᱩᱱᱠᱩ ᱫᱚ ᱮᱥᱴᱤ ᱵᱤ ᱟᱫᱟᱨ ᱦᱟᱹᱵᱩ ᱡᱟᱹᱵᱩ ᱠᱚ᱾ ᱦᱳᱭ᱾ ᱟᱪᱪᱷᱟ᱾ ᱟᱫᱚ ᱤᱧ ᱦᱟᱸᱜ ᱡᱚᱛᱚᱧ ᱨᱮᱰᱤ ᱫᱚᱦᱚ ᱠᱟᱫᱟ᱾ ᱢᱟᱱᱮ ᱱᱤᱛᱚᱜ ᱱᱚᱜᱼᱚᱭ ᱡᱮ ᱱᱤᱛᱚᱜ ᱠᱚ ᱯᱟᱸᱡᱟᱭᱮᱫᱟ, ᱡᱟᱦᱟᱸ ᱚᱠᱛᱚ ᱤᱧᱤᱧ ᱯᱨᱚᱪᱟᱨᱮᱫ ᱛᱟᱦᱮᱱᱟ, ᱤᱧ ᱫᱚᱠᱚ ᱮᱠᱞᱟ ᱠᱤᱫᱤᱧᱟ᱾ ᱟᱪᱪᱷᱟ᱾ ᱮᱵᱚᱝ ᱡᱟᱦᱟᱸ ᱛᱤᱱᱟᱹᱜ ᱱᱤᱛᱚᱜ ᱠᱚ ᱞᱟᱲᱟᱣ ᱨᱮᱱᱟᱜ ᱠᱟᱱᱟ ᱥᱮ, ᱡᱚᱛᱚ ᱠᱤᱱᱛᱩ ᱤᱧᱟᱹᱜ ᱱᱚᱛᱷᱤ ᱨᱮ ᱡᱟᱦᱟᱸ ᱠᱚᱧ ᱚᱞ ᱠᱟᱫᱟ ᱥᱮ 100ᱴᱤ ᱞᱚᱡᱤᱠ, ᱦᱳᱭ᱾ ᱚᱱᱟ 100ᱴᱤ ᱞᱚᱡᱤᱠ ᱨᱮᱜᱮ ᱠᱚ ᱯᱟᱲᱟᱜ ᱠᱟᱱᱟ ᱱᱤᱛᱚᱜ ᱡᱟᱦᱟᱸ ᱛᱤᱱᱟᱹᱜ ᱠᱚ ᱞᱟᱹᱲᱦᱟᱹᱭ ᱠᱟᱱᱟ ᱠᱚ᱾ ᱦᱮᱸ᱾ ᱟᱪᱪᱷᱟ᱾ ᱤᱧ ᱩᱱ ᱥᱚᱢᱚᱭ ᱠᱚ ᱠᱷᱮᱯᱟ ᱯᱟᱜᱚᱞ ᱢᱮᱱᱛᱮ ᱠᱚ ᱢᱟᱱᱮ ᱵᱟᱦᱱᱟ ᱞᱤᱫᱤᱧᱟ ᱠᱚ᱾ ᱵᱩᱡᱽ ᱫᱟᱢ? ᱟᱪᱪᱷᱟ, ᱟᱪᱪᱷᱟ᱾ ᱱᱩᱠᱩ ᱡᱟᱦᱟᱸᱭ ᱱᱤᱛᱚᱜ ᱟᱵᱚᱨᱮᱱ ᱥᱟᱹᱨᱤ ᱫᱷᱚᱨᱚᱢ ᱡᱟᱦᱟᱸᱭ ᱠᱚ ᱯᱟᱥᱱᱟᱣ ᱮᱫᱟ, ᱱᱩᱠᱩ ᱦᱚᱸᱠᱚ ᱵᱟᱦᱱᱟ ᱟᱠᱟᱫᱤᱧᱟ ᱠᱷᱮᱯᱟ ᱯᱟᱜᱚᱞ᱾ ᱠᱤᱱᱛᱩ ᱱᱤᱛᱚᱜ ᱫᱚ ᱚᱱᱟ ᱞᱚᱡᱤᱠ ᱨᱮᱜᱮ ᱦᱤᱡᱩᱜ ᱠᱟᱱ ᱛᱟᱠᱚᱣᱟ᱾ ᱛᱮᱦᱮᱧ ᱡᱮ ᱱᱩᱭ ᱮᱥᱮᱠᱟ ᱪᱮᱫᱟᱜ ᱟᱞᱟᱫᱟᱭᱮᱱᱟ? ᱟᱹᱫᱤᱵᱟᱹᱥᱤ ᱥᱟᱶᱛᱟ ᱥᱮ ᱪᱮᱫ, ᱡᱚᱛᱚ ᱟᱹᱫᱤᱵᱟᱹᱥᱤ ᱱᱤᱛᱚᱜ ᱫᱚ᱾ ᱦᱮᱸ? ᱦᱳᱭ᱾ ᱠᱤᱱᱛᱩ ᱧᱮᱞ ᱠᱮᱫᱟ ᱠᱚ ᱮᱴᱟᱜ ᱟᱹᱫᱤᱵᱟᱹᱥᱤ ᱛᱩᱞᱩᱡ ᱥᱟᱱᱛᱟᱲᱟᱜ ᱞᱟᱠᱪᱟᱨ, ᱠᱟᱞᱪᱟᱨ, ᱵᱚᱸᱜᱟ ᱵᱩᱨᱩ ᱪᱮᱫ ᱨᱮᱜᱮ ᱵᱟᱝ ᱢᱮᱥᱟᱜ ᱠᱟᱱᱟ᱾ ᱦᱮᱸ, ᱡᱮᱢᱚᱱ ᱥᱟᱵ ᱠᱟᱜ ᱢᱮ ᱮᱴᱟᱜ ᱟᱹᱫᱤᱵᱟᱹᱥᱤ ᱫᱚ ᱥᱟᱫᱤ ᱜᱩᱢᱤ ᱠᱟᱛᱮ ᱵᱟᱯᱞᱟ ᱵᱟᱝ ᱜᱟᱱᱚᱜ ᱛᱟᱵᱚᱱᱟ᱾ ᱜᱟᱱᱚᱜᱼᱟ ᱠᱤᱪᱷᱩ? ᱦᱳᱭ᱾ ᱦᱮᱸ? ᱵᱟᱭ ᱜᱟᱱᱚᱜᱼᱟ᱾ ᱟᱫᱚ ᱮᱴᱟᱜ ᱢᱟᱹᱡᱷᱤ ᱢᱟᱱᱮ ᱟᱵᱚᱣᱟᱜ ᱠᱟᱹᱴᱤᱡ ᱞᱟᱭᱼᱞᱟᱠᱪᱟᱨ ᱫᱚ ᱦᱚᱭᱛᱳ ᱵᱷᱮᱜᱟᱨ ᱫᱚ ᱵᱷᱮᱜᱟᱨ ᱜᱮᱭᱟ ᱚᱵᱚᱥᱥᱚ᱾ ᱦᱮᱸ, ᱡᱚᱛᱚ ᱜᱮ᱾ ᱮᱨᱯᱚᱨ ᱫᱚᱢᱮ ᱵᱷᱮᱜᱟᱨᱟ ᱨᱚᱲ᱾ ᱨᱚᱲ ᱫᱚ ᱣᱟᱨᱞᱰ ᱨᱮ ᱚᱠᱟ ᱨᱚᱲ ᱛᱩᱞᱩᱡ ᱵᱟᱝ ᱢᱮᱥᱟᱜᱼᱟ᱾ ᱱᱚᱜᱼᱚᱭ ᱡᱮᱢᱚᱱ ᱨᱚᱲ ᱠᱟᱱᱟ, ᱱᱚᱜᱼᱚ ᱱᱟ ᱪᱤᱲᱤ ᱠᱚᱲᱮ, ᱪᱤᱲᱤ ᱪᱚᱲᱟ ᱟᱲᱟᱝ, ᱦᱮᱸ ᱥᱮ? ᱦᱳᱭ᱾ ᱱᱚᱜᱼᱚ ᱱᱟ ᱨᱚᱲ ᱫᱚ ᱦᱩᱭᱩᱜ ᱠᱟᱱᱟ, ᱱᱚᱰᱮ ᱤᱧ 56ᱴᱤ, 57ᱴᱤ ᱢᱤᱫᱴᱮᱱ ᱞᱚᱡᱤᱠ ᱤᱧ ᱚᱞ ᱟᱠᱟᱫᱟ, ᱡᱮ who are Santal and why need there a religion, ᱢᱟᱱᱮ ᱥᱮᱯᱟᱨᱮᱴ ᱨᱤᱞᱤᱡᱤᱭᱚᱱ ᱥᱟᱹᱨᱤ ᱫᱷᱚᱨᱚᱢ ᱠᱳᱰ, ᱢᱟᱱᱮ ᱪᱮᱫᱟᱜ ᱥᱟᱱᱛᱟᱲ ᱠᱟᱱᱟ? They are Santal to whom have their own identification, a ᱢᱟᱱᱮ born historical record. Those different kinds of 12 brother and sister born up from the Pilchu Haram Pilchu Buri, Hansda, Kisku, Mandi, Hembrom, Soren, Tudu, Baske, Besra. ᱱᱩᱠᱩ, ᱟᱪᱪᱷᱟ᱾ ᱢᱟᱱᱮ, this title is not be similar to other human society. So far we are declared out, we are Santals and our religion name is Sari Dharam. ᱱᱚᱜᱼᱚᱭ ᱡᱮ ᱟᱵᱚ ᱱᱚᱜᱼᱚᱭ ᱡᱮ ᱡᱚᱱᱢᱚ, ᱢᱮᱨᱚᱢ ᱦᱚᱯᱚᱱ ᱫᱚ ᱢᱮᱨᱚᱢ ᱮᱸᱜᱟ ᱴᱷᱮᱱ ᱠᱷᱚᱱᱮ ᱡᱚᱱᱢᱚᱜᱼᱟ ᱵᱟᱹᱵᱩ, ᱛᱚᱵᱮ ᱛᱚ ᱢᱮ ᱢᱮ ᱨᱟᱜᱟ᱾ ᱦᱳᱭ, ᱦᱳᱭ, ᱦᱳᱭ᱾ ᱵᱷᱤᱲᱤ ᱦᱚᱯᱚᱱ ᱫᱚ ᱵᱷᱤᱲᱤ ᱮᱸᱜᱟ ᱴᱷᱮᱱ ᱠᱷᱚᱱᱮ ᱡᱚᱱᱢᱚᱜᱼᱟ, ᱛᱚᱵᱮ ᱛᱚ ᱵᱷᱮ ᱵᱷᱮᱜᱼᱟ᱾ ᱰᱟᱝᱨᱤ ᱦᱚᱯᱚᱱ ᱫᱚ ᱰᱟᱝᱨᱤ ᱮᱸᱜᱟ ᱴᱷᱮᱱ ᱠᱷᱚᱱᱮ ᱡᱚᱱᱢᱚᱜᱼᱟ, ᱛᱚᱵᱮ ᱛᱚ ᱵᱷᱮ ᱵᱷᱮᱜᱼᱟᱭ᱾ ᱚᱢᱵᱮ ᱢᱟ, ᱚᱢᱵᱮ᱾ ᱢᱟ, ᱢᱟ᱾ ᱦᱳᱭ, ᱟᱫᱚ ᱱᱚᱰᱮ ᱢᱤᱫᱴᱮᱱ ᱠᱩᱠᱞᱤᱧ ᱫᱚᱦᱚᱭᱟ᱾ ᱡᱟᱭᱦᱳᱠ, ᱡᱚᱠᱷᱚᱱ ᱫᱷᱚᱨᱚᱢ ᱟᱵᱚ ᱦᱟᱸᱜ ᱡᱩᱫᱤ ᱡᱟᱦᱟᱸ ᱠᱚ ᱰᱤᱢᱟᱱᱰ ᱮᱜᱼᱟ, ᱦᱮᱸ, ᱟᱹᱰᱤ ᱜᱟᱱ ᱫᱷᱚᱨᱚᱢ ᱱᱤᱛᱚᱜ ᱰᱤᱢᱟᱱᱰ ᱮᱜᱼᱟ, ᱟᱫᱚ ᱡᱩᱫᱤ ᱟᱵᱚᱣᱟᱜ ᱡᱚᱱᱚᱜᱚᱬᱚᱱᱟ ᱞᱮᱠᱟ ᱡᱩᱫᱤ ᱟᱵᱚ ᱫᱷᱚᱨᱚᱢᱮ ᱮᱢᱟ ᱵᱚᱱᱟ, ᱡᱮ ᱟᱵᱚᱣᱟᱜ ᱚᱠᱚᱭ ᱚᱠᱟᱴᱟᱜ ᱫᱷᱚᱨᱚᱢ ᱡᱟᱹᱥᱛᱤ ᱥᱟᱸᱜᱮ ᱯᱚᱯᱩᱞᱮᱥᱚᱱ ᱦᱚᱲ ᱢᱮᱱᱟᱜ ᱠᱚᱣᱟ, ᱡᱮᱢᱚᱱ ᱱᱤᱛᱚᱜ ᱡᱮᱱ ᱫᱷᱚᱨᱚᱢ ᱦᱚᱲ 40 ᱞᱟᱠᱷ ᱢᱮᱱᱟᱜ ᱠᱚᱣᱟ, ᱩᱱᱠᱩ ᱱᱤᱛᱚᱜ ᱫᱷᱚᱨᱚᱢ ᱨᱮᱱᱟᱜ ᱠᱚᱞᱟᱢ ᱠᱳᱰ ᱠᱚ ᱧᱟᱢ ᱠᱮᱜᱼᱟ, ᱫᱷᱚᱨᱚᱢ ᱨᱮᱱᱟᱜ ᱥᱤᱠᱨᱤᱛᱤ ᱦᱩᱭᱮᱱ ᱛᱟᱠᱚᱣᱟ᱾ ᱦᱮᱸ, ᱢᱮᱱᱠᱷᱟᱱ ᱟᱵᱚ ᱢᱟ ᱟᱹᱰᱤ ᱩᱛᱟᱹᱨ ᱢᱮᱱᱟᱜ ᱵᱚᱱᱟ᱾ ᱟᱫᱚ ᱥᱚᱨᱠᱟᱨ ᱡᱩᱫᱤ ᱢᱮᱱᱟ ᱡᱮ ᱟᱹᱫᱤᱵᱟᱹᱥᱤ ᱞᱮᱠᱟᱛᱮ ᱟᱯᱮ, ᱡᱟᱦᱟᱸ 2011 ᱥᱟᱞ ᱨᱮᱱᱟᱜ ᱡᱚᱱᱚᱜᱚᱬᱚᱱᱟ ᱨᱮ ᱧᱮᱞ ᱟᱠᱟᱱᱟ ᱡᱮ ᱚᱱᱟ ᱨᱮ ᱦᱟᱸᱜ ᱟᱵᱚ ᱥᱟᱹᱨᱤ ᱫᱷᱚᱨᱚᱢ ᱦᱚᱭᱛᱳ 4 ᱞᱟᱠᱷ ᱮᱵᱟᱵ ᱥᱮ 5 ᱞᱟᱠᱷ ᱱᱚᱝᱠᱟ ᱢᱮᱱᱟᱜ ᱵᱚᱱᱟ᱾ ᱟᱨ ᱥᱟᱨᱱᱟ ᱫᱷᱚᱨᱚᱢ ᱱᱚᱣᱟ ᱨᱮ ᱛᱟᱦᱮᱸ ᱠᱟᱱᱟ ᱵᱚᱱ ᱟᱵᱚ, ᱚᱞ ᱞᱮᱜᱼᱟ ᱵᱚᱱ ᱡᱮ 50 ᱞᱟᱠᱷ ᱞᱮᱠᱟ ᱥᱮ ᱚᱱᱟ ᱠᱷᱚᱱ ᱮᱵᱟᱵ ᱧᱚᱜ᱾ ᱟᱫᱚ ᱱᱚᱝᱠᱟ ᱠᱤᱪᱷᱩ ᱠᱚ ᱚᱞ ᱤᱫᱤ ᱟᱠᱟᱫᱼᱟ᱾ ᱛᱟᱦᱚᱞᱮ ᱟᱵᱚ ᱡᱩᱫᱤ ᱥᱟᱨᱱᱟ ᱫᱷᱚᱨᱚᱢ ᱡᱩᱫᱤ ᱮᱢᱟᱜ ᱵᱚᱱᱟ ᱥᱚᱨᱠᱟᱨ, ᱥᱮ ᱥᱟᱞᱠᱷᱟᱱ ᱢᱩᱨᱢᱩ ᱜᱚᱢᱠᱮ ᱢᱟ ᱦᱟᱸᱜ ᱜᱚᱴᱟᱭ ᱟᱸᱫᱳᱲ ᱟᱠᱟᱫᱼᱟ ᱥᱟᱨᱱᱟ ᱫᱷᱚᱨᱚᱢ, ᱥᱟᱨᱱᱟ ᱫᱷᱚᱨᱚᱢ, ᱥᱟᱨᱱᱟ ᱫᱷᱚᱨᱚᱢ ᱡᱩᱫᱤ ᱮᱢᱟᱜ ᱵᱚᱱᱟ, ᱛᱟᱦᱚᱞᱮ ᱩᱱ ᱥᱚᱢᱚᱭ ᱫᱚᱵᱚᱱ ᱚᱞᱟ ᱥᱮ ᱵᱟᱵᱚᱱ ᱚᱞᱟ? ᱥᱮ ᱚᱱᱟ ᱥᱟᱨᱱᱟ ᱫᱷᱚᱨᱚᱢ ᱡᱩᱫᱤ ᱠᱚᱞᱟᱢ ᱠᱳᱰ ᱮ ᱮᱢ ᱮᱱᱟ, ᱚᱱᱟ ᱧᱩᱛᱩᱢ ᱛᱮ ᱡᱮᱦᱮᱛᱩ ᱟᱱᱫᱳᱞᱚᱱᱮᱜᱼᱟ, ᱫᱤᱞᱞᱤ ᱦᱟᱹᱵᱤᱡ ᱪᱟᱞᱟᱜ ᱠᱟᱱᱟ, ᱫᱤᱞᱞᱤ ᱨᱮᱱᱟᱜ ᱥᱤᱞᱯᱤᱧ ᱮ ᱦᱤᱞᱟᱹᱣᱮᱜᱼᱟ ᱩᱱᱤ ᱢᱟᱪᱚᱝ, ᱡᱟᱦᱟᱸ ᱛᱤᱱᱟᱹᱜ ᱧᱮᱞ ᱮᱱᱟ, ᱛᱟᱦᱚᱞᱮ ᱠᱷᱟᱱ ᱟᱵᱚ ᱢᱟ ᱦᱟᱸᱜ ᱡᱟᱦᱟᱸᱭ ᱵᱮᱝᱜᱚᱞ ᱟᱥᱮᱠᱟ ᱠᱚ ᱞᱟᱹᱲᱦᱟᱹᱭᱮᱜᱼᱟ, ᱚᱱᱟ ᱢᱟ ᱦᱟᱸᱜ ᱥᱩᱫᱷᱩ ᱠᱳᱞᱠᱟᱛᱟ ᱦᱟᱹᱵᱤᱡ ᱜᱮᱵᱚᱱ ᱪᱟᱞᱟᱜ ᱠᱟᱱᱟ, ᱫᱤᱞᱞᱤ ᱥᱮᱱ ᱫᱚ ᱦᱟᱸᱜ ᱵᱟᱵᱚᱱ ᱞᱟᱹᱲᱦᱟᱹᱭ ᱫᱟᱲᱮ ᱠᱟᱜᱼᱟ᱾ ᱢᱮᱱᱠᱷᱟᱱ ᱫᱤᱞᱞᱤ ᱨᱮᱜᱮ ᱛᱚ ᱟᱵᱚᱣᱟᱜ ᱥᱟᱱᱟᱢ ᱞᱮᱠᱟᱱᱟᱜ ᱦᱚᱠ ᱟᱹᱭᱫᱟᱹᱨ ᱚᱸᱰᱮ ᱜᱮᱵᱚᱱ ᱜᱟᱹᱞᱩᱡ ᱩᱰᱩᱠ ᱫᱟᱲᱮᱭᱟᱜᱼᱟ᱾ ᱟᱫᱚ ᱚᱸᱰᱮ ᱦᱟᱹᱵᱤᱡ ᱡᱩᱫᱤ ᱟᱵᱚᱣᱟᱜ ᱟᱱᱫᱳᱞᱚᱱ ᱵᱟᱝ ᱪᱟᱞᱟᱜᱼᱟ, ᱟᱨ ᱱᱩᱭ ᱢᱟ ᱮᱠᱫᱚᱢ ᱪᱮᱛᱟᱱ ᱦᱟᱹᱵᱤᱡ ᱮ ᱪᱟᱞᱟᱜ ᱠᱟᱱᱟ, ᱥᱮᱱᱴᱨᱟᱞ ᱨᱮ ᱜᱚᱴᱟᱭ ᱦᱤᱞᱟᱹᱣᱮᱜᱼᱟ, ᱛᱟᱦᱚᱞᱮ ᱥᱟᱨᱱᱟ ᱫᱷᱚᱨᱚᱢ ᱡᱩᱫᱤ ᱧᱩᱛᱩᱢ ᱛᱮᱠᱚ ᱮᱢ ᱮᱱᱟ, ᱛᱟᱦᱚᱞᱮ ᱩᱱ ᱥᱚᱢᱚᱭ ᱥᱟᱹᱨᱤ ᱫᱷᱚᱨᱚᱢ ᱚᱠᱟ ᱞᱮᱠᱟ ᱨᱮ ᱚᱸᱰᱮ ᱠᱷᱚᱡ ᱥᱟᱹᱨᱤ ᱫᱷᱚᱨᱚᱢ ᱵᱚᱱ ᱩᱰᱩᱠᱟ? ᱛᱟᱦᱚᱞᱮ ᱢᱟ ᱦᱟᱸᱜ ᱥᱟᱨᱱᱟ ᱜᱮᱛᱚ ᱚᱞ ᱞᱟᱜᱟᱣ ᱵᱚᱱᱟ, ᱥᱮ ᱵᱚᱱ ᱪᱮᱫ ᱠᱟᱭᱟ ᱩᱱ ᱥᱚᱢᱚᱭ ᱡᱩᱫᱤ ᱫᱷᱚᱨᱚᱢ ᱧᱟᱢ ᱮᱱᱟ ᱥᱟᱨᱱᱟ ᱫᱷᱚᱨᱚᱢ ᱧᱩᱛᱩᱢ ᱛᱮ? ᱟᱸᱡᱚᱢ ᱢᱮ, ᱡᱮ ᱢᱮᱡᱚᱨᱤᱴᱤ ᱢᱟᱥᱴ ᱵᱤ ᱜᱨᱮᱱᱮᱰᱮᱰ ᱥᱟᱨᱱᱟ ᱫᱷᱚᱨᱚᱢ ᱡᱮ ᱠᱳᱰ ᱦᱩᱭᱩᱜᱼᱟ ᱟᱨ ᱥᱟᱹᱨᱤ ᱫᱷᱚᱨᱚᱢ ᱫᱚ ᱵᱟᱝ ᱦᱩᱭᱩᱜᱼᱟ, ᱤᱧ ᱴᱷᱮᱱ ᱛᱚᱛᱛᱷᱚ ᱢᱮᱱᱟᱜᱼᱟ, 1998 ᱨᱮᱱᱟᱜ ᱛᱚᱛᱛᱷᱚ᱾ ᱟᱪᱪᱷᱟ᱾ ᱯᱟᱹᱨᱥᱤᱠ ᱫᱚ 0.1% ᱩᱱᱠᱩ ᱦᱚᱸ ᱠᱳᱰ ᱠᱚ ᱧᱟᱢ ᱟᱠᱟᱫᱼᱟ, ᱯᱟᱹᱨᱥᱤᱠ ᱫᱚ᱾ ᱟᱪᱪᱷᱟ᱾ ᱵᱩᱡᱽ ᱫᱟᱢ? ᱦᱮᱸ, ᱛᱟᱦᱞᱮ ᱮᱭ ᱢᱟᱱᱮ ᱱᱚᱜᱼᱚᱭ ᱟᱹᱫᱤᱵᱟᱹᱥᱤ ᱞᱮᱠᱟᱛᱮ ᱟᱵᱚ ᱛᱚ ᱱᱚᱜᱼᱚᱭ ᱡᱮ ᱡᱚᱛᱚ ᱢᱟᱱᱮ ᱥᱟᱹᱨᱤ ᱨᱮ ᱱᱤᱛᱚᱜ ᱡᱟᱦᱟᱸᱭ ᱠᱚ ᱯᱟᱸᱡᱟᱭᱮᱫᱟ, ᱱᱩᱠᱩ ᱫᱚ ᱟᱹᱰᱤ ᱯᱚᱨᱮᱛᱮ ᱱᱤᱛᱚᱜ ᱥᱟᱹᱨᱤ ᱠᱚ ᱯᱟᱸᱡᱟᱭᱮᱫᱟ᱾ ᱤᱧ ᱡᱟᱦᱟᱸ ᱚᱠᱛᱚ ᱡᱩᱫᱤ ᱡᱟᱦᱟᱸ ᱩᱱ ᱥᱚᱢᱚᱭ ᱥᱟᱞᱠᱷᱟᱱ ᱵᱟᱭ ᱞᱟᱲᱟᱣ ᱠᱟᱱ ᱛᱟᱦᱮᱱᱟ ᱡᱮ ᱫᱷᱚᱨᱚᱢ ᱤᱫᱤ ᱠᱟᱛᱮ, ᱦᱮᱸ ᱥᱮ? ᱟᱪᱪᱷᱟ᱾ 2006 ᱥᱟᱞ ᱨᱮ ᱥᱤᱞᱫᱟᱹ ᱠᱚᱞᱮᱡᱽ ᱨᱮ ᱢᱤᱫᱴᱮᱱ ᱥᱚᱝᱜᱚᱴᱷᱚᱱ ᱤᱧ ᱵᱮᱱᱟᱣ ᱠᱮᱫᱟ ᱠᱚᱲᱟ ᱠᱚ ᱟᱛᱮ᱾ ᱦᱮᱸ᱾ ᱟᱪᱪᱷᱟ, ᱟᱪᱪᱷᱟ᱾ ᱩᱱᱠᱩ ᱦᱚᱸᱠᱚ ᱫᱚᱜᱽᱞᱟ ᱫᱚᱜᱽᱞᱤ ᱠᱮᱫᱟ ᱠᱚ, ᱵᱟᱝ ᱠᱚ ᱞᱟᱲᱟᱣ ᱞᱮᱱᱟ᱾ ᱦᱮᱸ, ᱢᱮᱱ ᱫᱟᱠᱚ ᱱᱚᱣᱟ ᱠᱚᱫᱚ ᱮᱲᱮ ᱠᱟᱱᱟ᱾ ᱟᱪᱪᱷᱟ, ᱤᱧ ᱠᱚ ᱢᱮᱛᱟᱫᱤᱧ ᱛᱟᱦᱮᱱᱟ ᱡᱮ ᱥᱟᱹᱨᱤ ᱫᱷᱚᱨᱚᱢ ᱦᱚᱲ ᱢᱟ ᱡᱟᱦᱮᱨ ᱨᱮᱵᱚᱱ ᱵᱚᱸᱜᱟ ᱵᱩᱨᱩᱜ ᱠᱟᱱᱟ, ᱪᱮᱫ ᱞᱮ ᱨᱮᱱᱟᱜ ᱞᱟᱹᱠᱛᱤ ᱫᱚ ᱥᱚᱝᱜᱚᱴᱷᱚᱱ ᱫᱚ? ᱟᱵᱚ ᱱᱩᱠᱩ ᱥᱟᱹᱨᱤ ᱫᱷᱚᱨᱚᱢ ᱦᱚᱲ ᱠᱚ ᱢᱮᱛᱟᱫᱤᱧ ᱛᱟᱦᱮᱱᱟ᱾ ᱵᱩᱡᱽ ᱫᱟᱢ? ᱟᱪᱪᱷᱟ᱾ ᱟᱪᱪᱷᱟ, ᱛᱟᱦᱞᱮ ᱟᱵᱚ ᱥᱟᱱᱛᱟᱲ ᱫᱚ ᱢᱟᱱᱮ ᱚᱱᱮ ᱵᱟᱠᱚ ᱢᱮᱱᱟ, ᱵᱚᱦᱩ ᱠᱟᱛᱮ ᱢᱩᱦᱩᱞ ᱥᱤᱡᱮ ᱟᱨ ᱵᱚᱦᱩ ᱠᱚᱛᱷᱟᱭ ᱢᱟᱹᱡᱷᱤ ᱵᱩᱡᱷᱮ᱾ ᱟᱪᱪᱷᱟ᱾ ᱢᱟᱱᱮ ᱥᱟᱱᱛᱟᱲ ᱫᱚ ᱟᱹᱰᱤ ᱫᱮᱨᱤ ᱛᱮᱵᱚᱱ ᱵᱩᱡᱟ, ᱟᱹᱰᱤ ᱫᱮᱨᱤ ᱛᱮ᱾ ᱵᱩᱡᱽ? ᱟᱫᱚ ᱡᱟᱠ, ᱱᱤᱛᱚᱜ ᱠᱚ ᱵᱩᱡᱽ ᱠᱟᱜᱼᱟ, ᱥᱟᱹᱨᱤ ᱠᱚ ᱯᱟᱸᱡᱟᱭᱮᱫᱟ᱾ ᱛᱚᱵᱮ ᱮᱭ ᱢᱟᱱᱮ ᱱᱚᱜᱼᱚᱭ ᱡᱮ ᱥᱟᱨᱱᱟ ᱠᱳᱰ ᱞᱮᱱᱠᱷᱟᱱ ᱥᱟᱹᱨᱤ ᱵᱟᱝ ᱠᱳᱰᱚᱜᱼᱟ, ᱚᱱᱠᱟ ᱫᱚ ᱥᱚᱝᱵᱤᱫᱷᱟᱱ ᱫᱚ ᱵᱟᱝ ᱠᱟᱱᱟ᱾ ᱫᱷᱚᱨᱢᱚ ᱫᱚ ᱟᱯᱟᱱ ᱟᱹᱯᱤᱱ ᱮᱵᱚᱝ ᱡᱟᱹᱛ ᱞᱮᱠᱟ ᱠᱟᱛᱮ, ᱱᱟ ᱤᱧ ᱴᱷᱮᱱ ᱡᱟᱦᱟᱸ ᱠᱚ ᱞᱚᱡᱤᱠ ᱢᱮᱱᱟᱜᱼᱟ, ᱚᱱᱟ ᱞᱚᱡᱤᱠ ᱛᱮ ᱦᱤᱡᱩᱜ ᱜᱮ ᱦᱩᱭᱩᱜ ᱛᱟᱠᱚᱣᱟ ᱥᱟᱱᱛᱟᱲ᱾ ᱵᱟᱭ ᱦᱮᱡ ᱞᱮᱱᱠᱷᱟᱱ ᱥᱟᱹᱨᱤ ᱵᱟᱭ ᱧᱟᱢᱟ᱾ ᱟᱨ ᱛᱮᱦᱮᱧ ᱚᱱᱟ ᱛᱮᱠᱚ ᱦᱤᱡᱩᱜ ᱠᱟᱱ ᱦᱚᱛᱮ, ᱡᱟᱦᱟᱸ ᱠᱚ ᱞᱚᱡᱤᱠ ᱤᱧ ᱵᱟᱠᱚ ᱠᱩᱥᱤᱭᱟᱛᱤᱧ ᱠᱟᱱ ᱛᱟᱦᱮᱱᱟ ᱥᱟᱱᱛᱟᱲ ᱞᱮᱠᱟ ᱠᱟᱛᱮ, ᱟᱪᱪᱷᱟ᱾ ᱚᱱᱟ ᱠᱚ ᱞᱚᱡᱤᱠ ᱱᱤᱛᱚᱜ ᱠᱚ ᱥᱩᱵᱳᱫᱷ ᱦᱟᱸᱥᱫᱟ ᱱᱤᱛᱚᱜ ᱩᱱᱤ ᱡᱮᱱᱟᱨᱮᱞ ᱥᱮᱠᱨᱮᱴᱟᱨᱤ ᱡᱟᱦᱟᱸ ᱮᱥᱮᱠᱟ ᱨᱮ ᱤᱧ ᱠᱚ ᱰᱤᱵᱮᱴᱤᱧ ᱠᱟᱱ ᱛᱟᱦᱮᱱᱟ, ᱩᱱᱠᱩ ᱱᱤᱛᱚᱜ ᱥᱟᱹᱨᱤ ᱨᱮᱠᱚ ᱦᱤᱡᱩᱜ ᱠᱟᱱᱟ᱾ ᱪᱮᱫᱟᱜ? ᱧᱮᱞ ᱠᱮᱫᱟ ᱠᱚ ᱡᱮ ᱥᱟᱨᱱᱟ ᱨᱮᱫᱚ, ᱥᱟᱨᱱᱟ ᱫᱷᱚᱨᱚᱢ ᱨᱮᱫᱚ ᱡᱚᱛᱚ ᱟᱹᱫᱤᱵᱟᱹᱥᱤ ᱠᱚᱫᱚ ᱥᱚᱲᱮ ᱫᱷᱚᱨᱚᱢ ᱞᱮᱠᱟ ᱦᱩᱭᱩᱜ ᱠᱟᱱᱟ, ᱡᱮ ᱟᱵᱚᱣᱟᱜ ᱥᱟᱱᱛᱟᱲᱟᱜ ᱥᱮᱯᱟᱨᱮᱴ ᱠᱟᱞᱪᱟᱨ ᱛᱩᱞᱩᱡ ᱠᱳᱱᱳ ᱵᱟᱝ ᱢᱮᱥᱟᱜ ᱠᱟᱱᱟ᱾ ᱦᱮᱸ᱾ ᱚᱱᱟ ᱠᱟᱨᱚᱱ ᱛᱮᱠᱚ ᱵᱤᱜᱽᱲᱟᱹᱣ ᱮᱱᱟ, ᱵᱟᱠᱷᱟᱱ ᱵᱟᱠᱚ ᱵᱤᱜᱽᱲᱟᱹᱣ ᱠᱚᱜ ᱠᱮᱭᱟ᱾ ᱟᱪᱪᱷᱟ, ᱟᱫᱚ ᱱᱚᱣᱟ ᱵᱩᱡᱩᱜ ᱠᱟᱱᱟ ᱜᱚᱝᱠᱮ ᱟᱢᱟᱜ ᱨᱚᱲ ᱨᱮ, ᱡᱮ ᱛᱟᱦᱚᱞᱮ ᱟᱵᱚᱣᱟᱜ ᱡᱟᱦᱟᱸ ᱫᱚ ᱢᱟᱱᱮ ᱟᱵᱚᱣᱟᱜ ᱯᱚᱯᱩᱞᱮᱥᱚᱱ ᱥᱮ ᱟᱵᱚᱣᱟᱜ ᱡᱟᱦᱟᱸ ᱫᱚ ᱜᱩᱱᱛᱤ, ᱱᱚᱣᱟ ᱫᱚ ᱦᱟᱸᱜ ᱥᱚᱨᱠᱟᱨ ᱫᱚ ᱵᱟᱭ ᱧᱮᱞᱟ, ᱢᱟᱱᱮ ᱠᱚᱢ ᱦᱚᱲ ᱛᱮᱦᱚᱸ ᱵᱚᱱ ᱞᱟᱹᱲᱦᱟᱹᱭ ᱨᱮᱦᱚᱸ ᱡᱩᱫᱤ ᱥᱚᱴᱷᱤᱠ ᱛᱟᱦᱮᱱᱟ, ᱡᱩᱫᱤ ᱠᱤᱪᱷᱩ ᱜᱟᱱ ᱦᱚᱲ ᱜᱮ ᱡᱩᱫᱤ ᱠᱚ ᱞᱟᱹᱲᱦᱟᱹᱭᱟ, ᱠᱚᱢ ᱦᱚᱲ ᱜᱮ, ᱡᱮᱢᱚᱱ 4 ᱞᱟᱠᱷ ᱥᱮ ᱱᱚᱝᱠᱟ ᱞᱤᱧ ᱢᱮᱱ ᱮᱫᱟ, ᱥᱟᱨᱱᱟ ᱫᱷᱚᱨᱚᱢ, ᱥᱟᱹᱨᱤ ᱫᱷᱚᱨᱚᱢ ᱵᱟᱞᱟ, ᱢᱟᱱᱮ ᱠᱚᱢ ᱦᱚᱲ ᱠᱚ ᱞᱟᱹᱲᱦᱟᱹᱭ ᱨᱮᱦᱚᱸ ᱥᱚᱴᱷᱤᱠ ᱰᱟᱦᱟᱨ ᱛᱮᱠᱚ ᱞᱟᱹᱲᱦᱟᱹᱭ ᱠᱷᱟᱱ ᱫᱚ ᱫᱷᱚᱨᱚᱢ ᱫᱚ ᱧᱟᱢᱚᱜ ᱜᱮᱭᱟ᱾ ᱦᱮᱸ, ᱧᱟᱢᱚᱜ ᱜᱮᱭᱟ, ᱠᱳᱱᱳ ᱚᱥᱩᱵᱤᱫᱷᱟ ᱵᱟᱹᱱᱩᱜᱼᱟ᱾ ᱟᱪᱪᱷᱟ, ᱢᱟᱱᱮ ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱯᱟᱸᱪ ᱨᱟᱡᱽ ᱨᱮ ᱡᱩᱫᱤᱭᱳ ᱟᱱᱫᱳᱞᱚᱱ ᱵᱟᱝ ᱪᱟᱹᱞᱩᱜᱼᱟ, ᱡᱩᱫᱤ ᱵᱮᱝᱜᱚᱞ ᱠᱷᱚᱡ ᱜᱮ ᱪᱟᱹᱞᱩᱜᱼᱟ, ᱠᱤᱪᱷᱩ ᱜᱟᱱ ᱦᱚᱲ ᱟᱛᱮ ᱡᱩᱫᱤ ᱥᱚᱴᱷᱤᱠ ᱠᱚ ᱞᱟᱹᱲᱦᱟᱹᱭᱟ, ᱢᱟᱱᱮ ᱯᱟᱸᱪ ᱨᱟᱡᱽ ᱨᱮᱱ ᱦᱚᱲ ᱜᱮ ᱥᱟᱹᱨᱤ ᱫᱷᱚᱨᱚᱢ ᱠᱚ ᱚᱞ ᱫᱟᱲᱮᱭᱟᱜᱼᱟ, ᱱᱚᱝᱠᱟᱱᱟᱜ ᱠᱳᱰ ᱩᱰᱩᱠᱚᱜᱼᱟ᱾ ᱦᱮᱸ, ᱮᱠᱫᱚᱢ ᱩᱰᱩᱠᱚᱜᱼᱟ, ᱮᱠᱫᱚᱢ ᱡᱮᱱᱩᱭᱤᱱ᱾